ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱱᱟᱣᱟ ᱫᱤᱞᱞᱤ ᱨᱮ ᱵᱨᱤᱠᱥ ᱵᱤᱫᱮᱥ ᱢᱚᱱᱛᱨᱤ ᱠᱚ ᱥᱟᱶ ᱦᱮᱞᱢᱮᱞ ᱨᱮ ᱥᱮᱞᱮᱫᱚᱜ ᱫᱤᱥᱟᱹ ᱦᱮᱡ ᱟᱠᱟᱱ ᱡᱩᱫᱟᱹ ᱡᱩᱫᱟᱹ ᱫᱤᱥᱚᱢ ᱨᱮᱱ ᱵᱤᱫᱮᱥ ᱢᱚᱱᱛᱨᱤ ᱠᱚ ᱥᱟᱶ ᱮ ᱧᱟᱯᱟᱢ ᱮᱱᱟ᱾ ᱨᱟᱥᱤᱭᱟ ᱨᱤᱱᱤᱡ ᱵᱤᱫᱮᱥ ᱢᱚᱱᱛᱨᱤ ᱥᱟᱨᱜᱮᱭ ᱞᱟᱵᱷᱨᱚᱵᱷ, ᱤᱨᱟᱱ ᱨᱤᱱᱤᱡ ᱵᱤᱫᱮᱥ ᱢᱚᱱᱛᱨᱤ ᱟᱵᱵᱟᱥ ᱟᱨᱟᱜᱷᱳᱪᱤ, ᱫᱚᱠᱷᱤᱱ ᱟᱯᱷᱨᱤᱠᱟ ᱨᱤᱱᱤᱡ ᱵᱤᱫᱮᱥ ᱢᱚᱱᱛᱨᱤ ᱨᱳᱱᱟᱞᱰ ᱨᱟᱢᱮᱞᱟ ᱟᱨ ᱵᱨᱟᱡᱤᱞ ᱨᱤᱱᱤᱡ ᱵᱤᱫᱮᱥ ᱢᱚᱱᱛᱨᱤ ᱢᱟᱣᱨᱳ ᱵᱷᱤᱭᱳᱨᱟ ᱥᱟᱶ ᱮ ᱫᱩᱲᱩᱵ ᱧᱟᱯᱟᱢ ᱮᱱᱟ ᱢᱟᱱᱚᱛᱟᱱ ᱢᱳᱫᱤ ᱫᱚ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱢᱚᱬᱮ ᱫᱤᱥᱚᱢ ᱥᱟᱸᱜᱷᱟᱨ ᱮ ᱮᱦᱚᱵ ᱮᱫ ᱠᱟᱱᱟ᱾ ᱥᱟᱸᱜᱷᱟᱨ ᱨᱮᱱᱟᱜ ᱯᱩᱭᱞᱩ ᱛᱷᱚᱠ ᱨᱮ ᱩᱱᱤ ᱫᱚᱭ ᱥᱮᱱᱚᱜᱼᱟ ᱟᱵᱩ ᱫᱷᱟᱵᱤ᱾ ᱤᱱᱟᱹ ᱛᱟᱭᱚᱢ ᱱᱮᱫᱟᱨᱞᱮᱱᱰ, ᱥᱩᱭᱰᱮᱱ, ᱱᱚᱨᱣᱮ ᱟᱨ ᱤᱛᱟᱞᱤ ᱥᱟᱸᱜᱷᱟᱨᱟ᱾ ᱱᱟᱣᱟ ᱫᱤᱞᱞᱤ ᱨᱮ ᱦᱚᱞᱟ ᱟᱹᱭᱩᱵ ᱵᱤᱫᱮᱥ ᱢᱚᱱᱛᱨᱤ ᱯᱚᱪᱷᱤᱢ ᱥᱟᱛᱟᱢᱟᱱᱤᱡ ᱥᱚᱪᱤᱵᱽ ᱥᱤᱵᱤ ᱡᱚᱨᱡᱽ ᱢᱮᱱ ᱟᱠᱟᱫᱟᱭ, ᱟᱵᱩ ᱫᱷᱟᱵᱤ ᱥᱟᱸᱜᱷᱟᱨ ᱚᱠᱛᱚ ᱢᱟᱱᱚᱛᱟᱱ ᱢᱳᱫᱤ ᱫᱚ ᱥᱚᱝᱡᱩᱠᱛ ᱟᱨᱚᱵ ᱟᱢᱤᱨᱥᱟᱦᱤ ᱨᱮᱱᱤᱡ ᱯᱨᱮᱥᱤᱰᱮᱱᱴ ᱥᱮᱠᱷ ᱢᱚᱦᱚᱢᱢᱚᱫ ᱵᱤᱱ ᱡᱟᱭᱮᱫ ᱚᱞ ᱱᱟᱦᱤᱭᱟᱱ ᱥᱟᱶ ᱮ ᱫᱩᱲᱩᱵ ᱧᱟᱯᱟᱢᱟ᱾ ᱢᱟᱨᱟᱝ ᱢᱚᱱᱛᱨᱤ ᱫᱚ ᱜᱟᱯᱟ ᱜᱮ ᱱᱮᱫᱟᱨᱞᱮᱱᱰ ᱮ ᱥᱮᱱᱚᱜᱼᱟ᱾ ᱚᱸᱰᱮ ᱩᱱᱤ ᱫᱚ ᱩᱭᱞᱤᱭᱟᱢ ᱟᱞᱮᱠᱡᱟᱱᱰᱟᱨ ᱟᱨ ᱨᱟᱱᱤ ᱢᱮᱠᱥᱤᱢᱟ ᱥᱟᱶ ᱮ ᱧᱟᱯᱟᱢᱟ᱾ ᱢᱟᱨᱟᱝ ᱢᱚᱱᱛᱨᱤ ᱫᱚ ᱫᱟᱨᱟᱭ ᱠᱟᱱ ᱥᱤᱸᱜᱮ ᱢᱟᱦᱟ ᱥᱩᱭᱰᱮᱱ ᱨᱮᱭᱟᱜ ᱜᱚᱛᱷᱮᱱᱵᱟᱨᱜ ᱮ ᱥᱮᱴᱮᱨᱚᱜᱼᱟ᱾ ᱥᱩᱭᱰᱤᱥ ᱢᱟᱨᱟᱝ ᱢᱚᱱᱛᱨᱤ ᱩᱞᱯᱷ ᱠᱷᱨᱤᱥᱴᱟᱨᱥᱚᱱ ᱥᱟᱶ ᱧᱟᱯᱟᱢ ᱠᱟᱛᱮ ᱫᱩᱜ ᱫᱟᱨᱟᱢ ᱟᱨᱴᱤᱯᱷᱤᱥᱤᱭᱟᱞ ᱤᱱᱴᱮᱞᱤᱡᱮᱱᱥ, AI, green transition ᱟᱨ ᱥᱴᱟᱨᱴ ᱟᱯ ᱞᱮᱠᱟᱱ ᱥᱟᱛᱟᱢ ᱠᱚ ᱫᱤᱥᱟᱹ ᱠᱤᱱ ᱜᱟᱯᱟᱞᱢᱟᱨᱟᱣᱟ᱾ ᱥᱟᱸᱜᱷᱟᱨ ᱨᱮᱭᱟᱜ ᱯᱩᱱᱟᱜ ᱛᱷᱚᱠ ᱨᱮ ᱚᱛᱮ ᱢᱟᱦᱟ ᱢᱟᱨᱟᱝ ᱢᱚᱱᱛᱨᱤ ᱫᱚ ᱱᱟᱨᱣᱮᱭ ᱥᱮᱱᱚᱜᱼᱟ᱾ ᱚᱸᱰᱮ ᱩᱱᱤ ᱫᱚ ᱨᱟᱡᱟ ᱯᱚᱧᱪᱚᱢ ᱦᱟᱨᱟᱞᱰ ᱥᱟᱶ ᱮ ᱧᱟᱯᱟᱢᱟ ᱟᱨ ᱵᱷᱟᱨᱚᱛ ᱱᱟᱨᱣᱮ ᱵᱮᱵᱽᱥᱟ ᱟᱨ ᱠᱷᱚᱸᱫᱽᱨᱚᱸᱫᱽ ᱦᱮᱞᱢᱮᱞ ᱨᱮ ᱞᱮᱠᱪᱟᱨᱟ᱾ ᱥᱟᱸᱜᱷᱟᱨ ᱨᱮᱭᱟᱜ ᱢᱩᱪᱟᱹᱫ ᱛᱷᱚᱠ ᱨᱮ ᱵᱟᱞᱮ ᱢᱟᱦᱟ ᱦᱤᱞᱚᱜ ᱢᱟᱨᱟᱝ ᱢᱚᱱᱛᱨᱤ ᱫᱚ ᱤᱛᱟᱞᱤ ᱨᱤᱱᱤᱡ ᱯᱨᱮᱥᱤᱰᱮᱱᱴ ᱥᱟᱨᱡᱤᱭᱳ ᱢᱮᱴᱟᱨᱮᱞᱟ ᱟᱨ ᱢᱟᱨᱟᱝ ᱢᱚᱱᱛᱨᱤ ᱡᱟᱨᱡᱤᱭᱟ ᱢᱮᱞᱳᱱᱤ ᱥᱟᱶ ᱮ ᱧᱟᱯᱟᱢᱟ᱾ ᱯᱚᱱᱚᱛ ᱵᱤᱫᱷᱟᱱ ᱥᱚᱵᱷᱟ ᱨᱮ ᱛᱮᱦᱮᱧ ᱦᱚᱸ ᱱᱟᱣᱟ ᱜᱮᱠᱚ ᱵᱟᱪᱷᱟᱣ ᱟᱠᱟᱱ ᱵᱤᱫᱷᱟᱭᱚᱠ ᱠᱚᱣᱟᱜ ᱠᱤᱨᱤᱭᱟᱹ ᱟᱛᱟᱝ ᱟᱠᱷᱲᱟ ᱫᱚ ᱢᱩᱪᱟᱹᱫ ᱮᱱᱟ᱾ ᱵᱟᱨᱥᱤᱧ ᱨᱮ 290 ᱡᱚᱱᱟ ᱵᱤᱫᱷᱟᱭᱚᱠ ᱠᱤᱨᱤᱭᱟᱹ ᱠᱚ ᱟᱛᱟᱝ ᱠᱮᱫᱟ᱾ ᱦᱚᱞᱟ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱜᱷᱟᱞᱚᱜ 144 ᱡᱚᱱᱟ ᱵᱤᱫᱷᱟᱭᱚᱠ ᱠᱤᱨᱤᱭᱟᱹ ᱠᱚ ᱟᱛᱟᱝ ᱠᱮᱫᱟ᱾ ᱛᱮᱦᱮᱧ ᱯᱩᱭᱞᱩ ᱠᱷᱮᱯ ᱨᱮ ᱠᱳᱞᱠᱟᱛᱟ, ᱦᱟᱣᱲᱟ, ᱦᱩᱜᱽᱞᱤ, ᱯᱩᱨᱩᱵ ᱢᱮᱫᱽᱱᱤᱯᱩᱨ ᱟᱨ ᱡᱷᱟᱲᱜᱨᱟᱢ ᱨᱮᱱ ᱵᱟᱪᱷᱟᱣ ᱟᱠᱟᱱ ᱵᱤᱫᱷᱟᱭᱚᱠ ᱠᱤᱨᱤᱭᱟᱹ ᱠᱚ ᱟᱛᱟᱝ ᱠᱮᱫᱟ᱾ ᱫᱚᱥᱟᱨ ᱠᱷᱮᱯ ᱨᱮ ᱠᱤᱨᱤᱭᱟᱹ ᱠᱚ ᱟᱛᱟᱝ ᱠᱮᱫᱟ ᱯᱚᱪᱷᱤᱢ ᱢᱮᱫᱽᱱᱤᱯᱩᱨ, ᱯᱩᱨᱩᱞᱤᱭᱟᱹ, ᱵᱟᱸᱠᱩᱲᱟ, ᱵᱟᱱᱟᱨ ᱵᱚᱨᱫᱷᱚᱢᱟᱱ ᱟᱨ ᱵᱤᱨᱵᱷᱩᱢ ᱨᱮᱱ ᱡᱤᱛᱠᱟᱹᱨᱤᱭᱟᱹ ᱵᱤᱫᱷᱟᱭᱚᱠ ᱠᱚ᱾ ᱱᱚᱛᱮ ᱠᱳᱪᱵᱤᱦᱟᱨ ᱫᱚᱠᱠᱷᱤᱱ ᱛᱟᱞᱢᱟ ᱨᱤᱱᱤᱡ ᱵᱤᱡᱮᱯᱤ ᱵᱤᱫᱷᱟᱭᱚᱠ ᱨᱚᱛᱷᱤᱱᱫᱨᱚ ᱵᱳᱥ ᱫᱚ 18 ᱯᱚᱪᱷᱤᱢ ᱵᱟᱝᱞᱟ ᱵᱤᱫᱷᱟᱱ ᱥᱚᱵᱷᱟ ᱪᱟᱭᱨᱮᱛ ᱦᱩᱫᱟᱹ ᱨᱮ ᱥᱟᱥᱚᱱᱤᱭᱟᱹ ᱫᱚᱞ ᱨᱤᱱᱤᱡ ᱨᱟᱹᱥᱤᱭᱟᱹᱭ ᱦᱩᱭᱩᱜ ᱠᱟᱱᱟ᱾ ᱛᱮᱦᱮᱧ ᱜᱮ ᱩᱱᱤ ᱫᱚ ᱵᱟᱹᱪᱷᱱᱤ ᱥᱟᱠᱟᱢ ᱮ ᱡᱚᱢᱟ ᱟᱠᱟᱫᱟ᱾ ᱢᱤᱫ ᱪᱟᱨᱴᱟᱨᱰ ᱮᱠᱟᱣᱩᱱᱴᱮᱱᱴ ᱦᱚᱲ ᱱᱚᱣᱟ ᱦᱩᱫᱟᱹ ᱨᱮ ᱨᱟᱹᱥᱤᱭᱟᱹ ᱟᱠᱟᱱ ᱛᱮ ᱥᱟᱱᱟᱢ ᱠᱚᱠᱚ ᱠᱩᱥᱤᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱟᱸᱥ ᱮ ᱥᱚᱫᱚᱨ ᱟᱠᱟᱫᱟ᱾ ᱯᱚᱱᱚᱛ ᱜᱚᱢᱠᱮ ᱢᱟᱱᱚᱛᱟᱱ ᱨᱚᱵᱤᱱᱫᱨᱚ ᱱᱟᱨᱟᱭᱚᱱ ᱨᱚᱵᱤ ᱫᱚ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱟᱛᱢᱚᱱᱤᱨᱵᱷᱚᱨ ᱵᱷᱟᱨᱚᱛ ᱜᱚᱴᱷᱚᱱ ᱫᱤᱥᱟᱹ ᱥᱮᱞᱮᱫᱚᱜ ᱞᱟᱹᱜᱤᱫ ᱯᱚᱱᱚᱛ ᱨᱮᱱ ᱢᱟᱱᱣᱟ ᱠᱚᱭ ᱫᱩ ᱫᱮᱞᱟ ᱟᱠᱟᱣᱟᱫ ᱠᱚᱣᱟ᱾ ᱢᱤᱫ ᱵᱟᱨᱛᱮ ᱨᱮ ᱯᱚᱱᱚᱛ ᱜᱚᱢᱠᱮ ᱫᱚᱭ ᱢᱮᱱ ᱠᱮᱫᱟ, ᱫᱟᱭᱤᱛᱛᱚᱥᱤᱞ ᱟᱪᱚᱨᱚᱱ, ᱡᱚᱱ ᱚᱝᱥᱤᱫᱟᱨᱤᱛᱛᱚ ᱟᱨ ᱟᱛᱢᱚᱱᱤᱨᱵᱷᱚᱨᱛᱟ ᱛᱟᱞᱟ ᱛᱮᱜᱮ ᱫᱤᱥᱚᱢ ᱫᱚᱭ ᱠᱮᱴᱮᱡ ᱫᱟᱲᱮᱭᱟᱜᱼᱟ᱾ ᱡᱟᱞᱟᱱᱤ ᱥᱟᱧᱪᱟᱣ, ᱢᱟᱱᱣᱟ ᱥᱟᱜᱟᱲᱚᱢ ᱟᱨ ᱠᱟᱨ ᱯᱩᱞᱤᱝ ᱵᱮᱵᱷᱟᱨ, ᱵᱷᱳᱠᱟᱞ ᱯᱷᱚᱨ ᱞᱳᱠᱟᱞ ᱨᱮ ᱜᱚᱲᱚ, ᱫᱤᱥᱚᱢ ᱨᱮ ᱫᱟᱬᱟᱱ ᱫᱤᱥᱟᱹ ᱯᱟᱥᱱᱟᱣ, ᱥᱚᱱᱟ ᱠᱚᱢ ᱠᱤᱨᱤᱧ ᱞᱮᱠᱟᱱ ᱟᱭᱢᱟ ᱯᱟᱹᱣᱲᱤ ᱛᱮ ᱫᱤᱥᱚᱢ ᱨᱮᱭᱟᱜ ᱠᱟᱹᱣᱰᱤ ᱟᱹᱨᱤ ᱠᱮᱭᱟ ᱛᱤᱸᱜᱩ ᱠᱮᱴᱮᱡ ᱛᱮ ᱟᱨᱦᱚᱸ ᱫᱟᱲᱮ ᱟᱨᱡᱟᱣᱟ᱾ ᱞᱟᱦᱟ ᱥᱚᱨᱠᱟᱨᱟᱜ ᱞᱚᱠᱷᱤᱨ ᱵᱷᱟᱱᱰᱟᱨ ᱯᱟᱱᱛᱷᱟ ᱨᱮᱱ ᱩᱯᱚᱵᱷᱳᱠᱛᱟ ᱠᱚᱫᱚ ᱥᱚᱡᱷᱮ ᱚᱱᱱᱚᱯᱩᱨᱱᱟ ᱵᱷᱟᱱᱰᱟᱨ ᱯᱟᱱᱛᱷᱟ ᱨᱮᱭᱟᱜ ᱥᱩᱵᱤᱫᱷᱟ ᱠᱚ ᱧᱟᱢᱟ ᱢᱮᱱᱛᱮ ᱛᱤᱨᱞᱟᱹ ᱥᱟᱶ ᱥᱤᱥᱩ ᱩᱛᱱᱟᱹᱣ ᱟᱨ ᱥᱟᱶᱛᱟ ᱩᱛᱱᱟᱹᱣ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱚᱜᱽᱱᱤᱢᱤᱛᱨᱚ ᱯᱟᱞ ᱢᱮᱱ ᱟᱠᱟᱫᱟᱭ᱾ ᱵᱤᱫᱷᱟᱱ ᱥᱚᱵᱷᱟ ᱨᱮ ᱩᱱᱤ ᱫᱚ ᱦᱚᱞᱟ ᱠᱷᱚᱵᱚᱨᱤᱭᱟᱹ ᱠᱚᱭ ᱢᱮᱛᱟᱫ ᱠᱚᱣᱟ, ᱡᱟᱦᱟᱸᱭ ᱠᱚ ᱱᱤᱛᱚᱜ ᱞᱚᱠᱷᱤᱨ ᱵᱷᱟᱱᱰᱟᱨ ᱨᱮ ᱥᱮᱵᱮᱫ ᱵᱟᱹᱱᱩᱜ ᱠᱚᱣᱟ, ᱩᱱᱠᱩ ᱞᱟᱹᱜᱤᱫ ᱢᱤᱫᱴᱤᱡ ᱵᱷᱮᱜᱟᱨ ᱛᱮ ᱯᱳᱨᱴᱟᱞ ᱡᱷᱤᱡ ᱟᱠᱟᱱᱟ᱾ ᱚᱸᱰᱮ ᱜᱮ ᱩᱱᱠᱩ ᱫᱚ ᱥᱚᱦᱚᱡ ᱛᱮ ᱧᱩᱛᱩᱢ ᱠᱚ ᱡᱮᱞᱮᱫ ᱫᱟᱲᱮᱭᱟᱜᱼᱟ᱾ 1 ᱡᱩᱱ ᱠᱷᱚᱱ ᱜᱮ ᱧᱟᱢᱤᱭᱟᱹ ᱥᱮ ᱯᱨᱟᱯᱚᱠ ᱠᱚᱣᱟᱜ ᱵᱮᱝᱠ ᱮᱠᱟᱣᱩᱱᱴ ᱨᱮ ᱴᱟᱠᱟ ᱵᱚᱞᱚᱱᱟ᱾ ᱢᱮᱱ ᱛᱚᱨᱟ ᱞᱮᱠ ᱠᱟᱱᱟ, ᱱᱚᱣᱟ ᱯᱟᱱᱛᱷᱟ ᱛᱟᱞᱟᱛᱮ ᱪᱟᱸᱫᱚᱠᱤᱭᱟᱹ 3000 ᱴᱟᱠᱟ ᱠᱚ ᱮᱢᱟ ᱦᱟᱠᱚᱣᱟ ᱢᱮᱱᱛᱮ ᱰᱷᱟᱹᱨᱣᱟᱹᱜ ᱨᱮ ᱟᱥᱟᱭ ᱮᱢᱟᱫ ᱠᱚ ᱛᱟᱦᱮᱱ ᱵᱤᱡᱮᱯᱤ ᱫᱚ᱾ ᱯᱚᱪᱷᱤᱢ ᱵᱟᱝᱞᱟ ᱨᱮ ᱩᱪᱪᱚ ᱢᱟᱫᱽᱫᱷᱚᱢᱤᱠ ᱵᱤᱰᱟᱹᱣ ᱨᱮᱭᱟᱜ ᱚᱨᱡᱚ ᱛᱮᱦᱮᱧ ᱩᱪᱷᱟᱹᱱ ᱟᱠᱟᱱᱟ᱾ ᱯᱟᱥ ᱨᱮᱭᱟᱜ ᱦᱤᱸᱥ 91.23 ᱦᱟᱹᱴᱤᱧ᱾ ᱩᱪᱪᱚ ᱢᱟᱫᱽᱫᱷᱚᱢᱤᱠ ᱥᱮᱪᱮᱫ ᱥᱟᱝᱥᱚᱫ ᱨᱮᱱᱤᱡ ᱯᱟᱨᱥᱮᱛ ᱯᱟᱨᱛᱷᱚ ᱠᱚᱨᱢᱚᱠᱟᱨ ᱱᱚᱣᱟ ᱢᱮᱱ ᱟᱠᱟᱫᱟᱭ᱾ ᱫᱤᱱ ᱠᱟᱞᱚᱢᱟᱜ ᱛᱩᱞᱩᱡ ᱨᱮ ᱯᱟᱥ ᱨᱮᱭᱟᱜ ᱦᱤᱸᱥ ᱫᱚ ᱱᱟᱥᱮᱱᱟᱜ ᱵᱟᱲᱦᱟᱣ ᱟᱠᱟᱱᱟ᱾ ᱯᱚᱪᱷᱤᱢ ᱵᱟᱝᱞᱟ ᱨᱤᱱᱤᱡ ᱢᱟᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱠᱳᱞᱠᱟᱛᱟ ᱦᱟᱭᱠᱳᱨᱴ ᱨᱮ ᱢᱤᱫ ᱢᱟᱢᱞᱟ ᱨᱮ ᱟᱭᱤᱱᱡᱤᱵᱤ ᱞᱮᱠᱟᱛᱮ ᱠᱩᱠᱞᱤᱭ ᱨᱟᱠᱟᱵ ᱠᱮᱫᱟ᱾ ᱢᱩᱬᱩᱫ ᱵᱤᱪᱟᱹᱨᱤᱭᱟᱹ ᱥᱩᱡᱚᱭ ᱯᱟᱞᱟᱜ ᱵᱮᱧᱪ ᱨᱮ ᱩᱱᱤ ᱫᱚ ᱯᱚᱱᱚᱛ ᱨᱮ ᱵᱷᱳᱴ ᱛᱟᱭᱚᱢ ᱦᱤᱸᱥᱟᱹᱞᱤᱭᱟᱹ ᱠᱟᱹᱢᱤ ᱫᱤᱥᱟᱹ ᱢᱤᱫ ᱫᱚᱞᱤᱭᱚ ᱨᱟᱹᱥᱤᱭᱟᱹᱭ ᱫᱟᱭᱮᱨ ᱞᱮᱫ ᱢᱟᱢᱞᱟ ᱨᱮ ᱩᱱᱤ ᱫᱚᱭ ᱠᱩᱠᱞᱤᱭ ᱨᱟᱠᱟᱵ ᱠᱮᱫᱟ᱾ IPL cricket ᱨᱮ ᱛᱮᱦᱮᱧ ᱯᱟᱧᱡᱟᱵᱽ ᱠᱤᱝᱥ ᱟᱨ ᱢᱩᱢᱵᱟᱭ ᱤᱱᱰᱤᱭᱟᱱᱥ ᱠᱤᱱ ᱥᱟᱢᱟᱝ ᱫᱟᱯᱨᱟᱢᱚᱜᱼᱟ᱾ ᱦᱤᱢᱟᱪᱚᱞ ᱯᱨᱚᱫᱮᱥ ᱨᱮᱱᱟᱜ ᱪᱮᱞᱤᱭᱟᱱ ᱨᱮ HPCA stadium ᱨᱮ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ 11 ᱢᱮᱪ ᱨᱮ 13 ᱯᱚᱭᱮᱱᱴ ᱦᱟᱢᱮᱴ ᱠᱟᱛᱮ ᱯᱟᱧᱡᱟᱵᱽ ᱫᱚ ᱯᱚᱭᱮᱱᱴ ᱛᱟᱹᱞᱤᱠᱟ ᱨᱮ ᱯᱩᱱᱟᱹᱜ ᱡᱟᱭᱜᱟ ᱟᱨ ᱤᱱᱟᱹ ᱢᱮᱪ ᱨᱮᱜᱮ ᱢᱩᱢᱵᱟᱭ ᱫᱚ 6 ᱯᱚᱭᱮᱱᱴ ᱦᱟᱢᱮᱴ ᱠᱟᱛᱮ ᱟᱨᱮ ᱡᱟᱭᱜᱟ ᱨᱮ ᱢᱮᱱᱟᱭᱟ᱾ ᱦᱟᱱᱛᱮ ᱦᱚᱞᱟ ᱠᱳᱞᱠᱟᱛᱟ ᱱᱟᱭᱤᱴ ᱨᱟᱭᱰᱟᱨᱥ ᱫᱚ ᱨᱚᱭᱟᱞ ᱪᱮᱞᱮᱧᱡᱟᱨᱥ ᱵᱮᱝᱜᱟᱞᱩᱨᱩ ᱴᱷᱮᱡ 6 ᱣᱤᱠᱮᱴ ᱛᱮ ᱦᱟᱨᱟᱣ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱦᱚᱸ ᱟᱸᱡᱚᱢ ᱛᱟᱵᱚᱱ ᱯᱮ ᱚᱨᱠᱮᱥᱴᱨᱟ ᱠᱟᱞᱪᱟᱨ ᱟᱨ ᱦᱚᱲ ᱦᱚᱯᱚᱱ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫ ᱟᱠᱟᱱᱟ ᱠᱚ ᱥᱤᱝᱨᱟᱹᱭ ᱥᱚᱨᱮᱱ, ᱰᱚᱜᱚᱨᱢᱩᱱᱤ ᱴᱩᱰᱩ ᱟᱨ ᱥᱩᱛᱞᱟᱞ ᱥᱚᱨᱮᱱ᱾ ᱟᱠᱟᱥᱵᱟᱱᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱨᱮ ᱛᱮᱦᱮᱧ ᱱᱚᱝᱠᱟᱱ ᱵᱟᱨ ᱦᱚᱲ ᱯᱮᱲᱟ ᱱᱮᱣᱛᱟ ᱢᱮᱱᱟᱜ ᱠᱤᱱᱟ᱾ ᱩᱱᱠᱤᱱ ᱵᱟᱨ ᱦᱚᱲ ᱢᱟᱱᱚᱛᱟᱱ ᱟᱨ ᱢᱟᱱᱚᱛᱤᱭᱟᱹ ᱠᱤᱱ ᱫᱚ ᱱᱤᱛᱚᱜ ᱨᱮᱱ ᱯᱤᱲᱦᱤ ᱫᱚ ᱟᱹᱰᱤ ᱵᱟᱹᱲᱛᱤ ᱯᱮ ᱩᱨᱩᱢ ᱠᱟᱫ ᱠᱤᱱᱟ᱾ ᱢᱤᱫ ᱦᱚᱲ ᱫᱚ ᱠᱟᱱᱟᱭ ᱢᱟᱱᱚᱛᱟᱱ ᱥᱤᱝᱨᱟᱹᱭ ᱥᱚᱨᱮᱱ ᱜᱚᱢᱠᱮ, ᱧᱩᱛᱩᱢᱟᱱ ᱢᱤᱭᱩᱡᱤᱠ ᱰᱟᱭᱨᱮᱠᱴᱚᱨ, ᱥᱮᱨᱮᱧ ᱠᱟᱹᱨᱤᱜᱚᱞ, ᱟᱨ ᱢᱤᱫ ᱦᱚᱲ ᱫᱚ ᱢᱟᱱᱚᱛᱤᱭᱟᱹ ᱰᱚᱜᱚᱨᱢᱩᱱᱤ ᱴᱩᱰᱩ᱾ ᱢᱟᱱᱚᱛᱤᱭᱟᱹ ᱰᱚᱜᱚᱨᱢᱩᱱᱤ ᱴᱩᱰᱩᱣᱟᱜ ᱦᱚᱸ ᱥᱮᱨᱮᱧ ᱠᱟᱹᱨᱤᱜᱚᱞ ᱦᱤᱥᱟᱹᱵ ᱛᱮ ᱟᱨ ᱜᱟᱭᱱᱟᱦᱟᱨ ᱦᱤᱥᱟᱹᱵ ᱛᱮ ᱩᱯᱨᱩᱢ ᱢᱮᱱᱟᱜ ᱟᱠᱟᱫ ᱛᱟᱭᱟ᱾ ᱢᱟ ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱡᱚᱦᱟᱨ, ᱡᱚᱦᱟᱨ᱾ ᱚᱨᱠᱮᱥᱴᱨᱟ᱾ ᱟᱫᱚ ᱱᱤᱭᱟᱹ ᱚᱨᱠᱮᱥᱴᱨᱟ, ᱱᱤᱭᱟᱹ ᱟᱹᱲᱟᱹ ᱫᱚ ᱟᱵᱚᱣᱟᱜ ᱥᱟᱶᱛᱟ ᱨᱮ, ᱨᱟᱹᱥᱠᱟᱹ ᱥᱩᱞᱟᱹᱝ ᱡᱤᱭᱚᱱ ᱨᱮ ᱱᱚᱣᱟ ᱫᱚ ᱟᱹᱰᱤ ᱱᱟᱣᱟ ᱠᱟᱛᱷᱟ ᱫᱚ ᱵᱟᱝ ᱠᱟᱱᱟ ᱡᱟᱹᱱᱤᱡ᱾ ᱡᱟᱹᱱᱤᱡ ᱠᱷᱟᱱ ᱱᱚᱣᱟ ᱨᱮᱱᱟᱜ ᱮᱛᱚᱦᱚᱵ ᱫᱚ ᱥᱮᱨᱮᱧ ᱟᱠᱷᱲᱟ ᱠᱷᱚᱱᱟᱜ ᱜᱮ᱾ ᱟᱫᱚ ᱚᱱᱟ ᱥᱮᱨᱮᱧ ᱟᱠᱷᱲᱟ ᱜᱮ ᱵᱟᱹᱭ ᱵᱟᱹᱭ ᱛᱮ ᱵᱚᱫᱚᱞ ᱮᱱᱛᱮ ᱱᱤᱛᱚᱜ ᱫᱚ ᱚᱨᱠᱮᱥᱴᱨᱟ ᱵᱚᱱ ᱧᱩᱛᱩᱢ ᱠᱟᱣᱫᱟ᱾ ᱢᱟᱱᱚᱛᱟᱱ ᱥᱤᱝᱨᱟᱹᱭ ᱥᱚᱨᱮᱱ ᱜᱚᱢᱠᱮ, ᱟᱢ ᱛᱚ ᱟᱹᱰᱤ ᱫᱤᱱ ᱠᱷᱚᱱ, ᱟᱹᱰᱤ ᱥᱮᱫᱟᱭ ᱠᱷᱚᱱᱟᱜ ᱜᱟᱭᱟᱱ ᱛᱟᱞᱟᱛᱮ, ᱥᱮᱨᱮᱧ ᱛᱟᱞᱟᱛᱮ ᱱᱤᱝᱠᱟᱹᱱ ᱦᱚᱲ ᱴᱷᱮᱱ, ᱱᱮ ᱦᱚᱲ ᱴᱷᱮᱱᱮᱢ ᱩᱯᱨᱩᱢ ᱟᱠᱟᱱᱟ, ᱯᱚᱯᱩᱞᱟᱨ ᱟᱠᱟᱱᱟᱢ᱾ ᱥᱟᱱᱛᱟᱲᱤ ᱚᱨᱠᱮᱥᱴᱨᱟ ᱨᱮᱱᱟᱜ ᱮᱛᱚᱦᱚᱵ ᱫᱚ ᱪᱮᱫ ᱞᱮᱠᱟ ᱛᱟᱦᱮᱸ ᱠᱟᱱᱟ? ᱪᱮᱫ ᱞᱮᱠᱟᱛᱮ ᱥᱟᱱᱛᱟᱲᱤ ᱚᱨᱠᱮᱥᱴᱨᱟ ᱱᱤᱛᱚᱜᱟᱜ ᱡᱟᱭᱜᱟ ᱨᱮ ᱥᱮᱴᱮᱨᱮᱱᱟ? ᱱᱟᱥᱮᱱᱟᱜ ᱠᱟᱹᱴᱤᱡ ᱢᱟᱲᱟᱝ ᱠᱷᱚᱱᱟᱜ ᱤᱧ ᱦᱤᱡᱩᱜ ᱤᱧ ᱠᱷᱚᱡᱚᱜᱼᱟ᱾ ᱚᱱᱟ ᱫᱚ ᱦᱩᱭᱩᱜ ᱠᱟᱱᱟ, ᱟᱵᱚ ᱦᱟᱯᱲᱟᱢ ᱠᱚ ᱢᱚᱬᱮ ᱦᱚᱲᱟᱜ ᱥᱤᱥᱴᱮᱢ ᱠᱚ ᱵᱮᱱᱟᱣ ᱦᱚᱴᱚ ᱟᱠᱟᱫ ᱵᱚᱱᱟ, ᱟᱹᱨᱤᱪᱟᱹᱞᱤ, ᱞᱟᱭᱼᱞᱟᱠᱪᱟᱨ ᱥᱮ ᱮᱱᱮᱡ ᱥᱮᱨᱮᱧ ᱠᱚ ᱫᱚᱦᱚ ᱟᱹᱜᱩ ᱟᱠᱟᱫᱼᱟ ᱥᱮ ᱟᱵᱚ ᱦᱚᱸᱵᱚᱱ ᱫᱚᱦᱚ ᱤᱫᱤᱭᱮᱫᱼᱟ᱾ ᱱᱚᱣᱟ ᱠᱚ ᱡᱩᱫᱤ ᱡᱚᱛᱷᱟᱛ ᱥᱟᱺᱦᱤᱡ ᱵᱚᱱ ᱯᱟᱞᱟᱣᱟ, ᱢᱟᱱᱟᱣᱟ, ᱡᱟᱹᱱᱤᱡ ᱠᱷᱟᱱ ᱟᱵᱚ ᱢᱩᱫᱽᱨᱮ ᱮᱯᱮᱨᱦᱮᱸᱰᱮᱡ ᱵᱟᱭ ᱛᱟᱦᱮᱱᱟ᱾ ᱢᱮᱱᱠᱷᱟᱱ ᱟᱵᱚ ᱥᱩᱢᱩᱝ ᱥᱩᱠ ᱛᱟᱦᱮᱸ ᱥᱩᱢᱩᱝ ᱛᱮᱢᱟ ᱵᱟᱭ ᱜᱟᱱᱚᱜ ᱠᱟᱱᱟ᱾ ᱵᱟᱨᱦᱮ ᱨᱤᱱ ᱦᱚᱲ ᱟᱵᱚ ᱠᱚ ᱟᱱᱟᱴ ᱮᱴᱠᱮᱴᱚᱬᱮ ᱨᱮᱠᱚ ᱧᱩᱨ ᱦᱚᱪᱚ ᱟᱠᱟᱫ ᱵᱚᱱᱟ᱾ ᱡᱩᱜᱽ ᱵᱚᱫᱚᱞ ᱤᱫᱤ ᱠᱟᱱᱟ ᱵᱚᱱ, ᱵᱩᱡᱷᱟᱹᱣ ᱤᱫᱤ ᱠᱟᱜ ᱟᱵᱚ ᱢᱩᱫᱽᱨᱮ ᱵᱟᱝᱟ ᱟᱵᱚᱣᱟᱜ ᱚᱞ ᱛᱟᱦᱮᱱ ᱫᱚᱨᱠᱟᱨ, ᱟᱵᱚᱣᱟᱜ ᱚᱞᱚᱜ ᱯᱟᱲᱦᱟᱜ ᱫᱚᱨᱠᱟᱨ᱾ ᱤᱱᱟᱹ ᱛᱟᱭᱚᱢ ᱛᱮᱵᱚᱱ ᱵᱟᱰᱟᱭ ᱤᱫᱤ ᱠᱟᱜ ᱵᱟᱝᱟ ᱟᱵᱚ ᱫᱚ ᱦᱟᱹᱱᱠᱩ ᱠᱚ ᱞᱮᱠᱟᱜᱮ ᱡᱷᱚᱛᱚᱣᱟᱜ ᱛᱮ ᱞᱟᱦᱟᱜ ᱫᱚᱨᱠᱟᱨ᱾ ᱩᱱᱠᱩ ᱡᱩᱫᱤ ᱠᱚ ᱡᱟᱛᱨᱟᱭᱮᱫ ᱠᱷᱟᱱ ᱟᱵᱚ ᱦᱚᱸ ᱡᱟᱛᱨᱟ ᱫᱚᱨᱠᱟᱨ, ᱩᱱᱠᱩ ᱡᱩᱫᱤ ᱥᱩᱴ ᱥᱟᱴ ᱠᱚ ᱦᱚᱨᱚᱜ ᱠᱷᱟᱱ ᱟᱵᱚ ᱦᱚᱸ ᱦᱚᱨᱚᱜ ᱫᱚᱨᱠᱟᱨ, ᱥᱮ ᱵᱟᱝᱠᱷᱟᱱ ᱩᱱᱠᱩ ᱡᱩᱫᱤ ᱠᱚ ᱨᱮᱰᱤᱭᱳ ᱥᱮᱱᱴᱟᱨ ᱢᱮᱱᱟᱜ ᱛᱟᱠᱚ ᱠᱷᱟᱱ ᱟᱵᱚᱣᱟᱜ ᱦᱚᱸ ᱨᱮᱰᱤᱭᱳ ᱥᱮᱱᱴᱟᱨ ᱛᱟᱦᱮᱱ ᱫᱚᱨᱠᱟᱨ, ᱥᱮ ᱩᱱᱠᱩᱣᱟᱜ ᱢᱮᱱᱟᱜ ᱛᱟᱠᱚᱣᱟ ᱴᱤᱵᱷᱤ ᱪᱮᱱᱮᱞ, ᱟᱵᱚᱣᱟᱜ ᱦᱚᱸ ᱴᱤᱵᱷᱤ ᱛᱟᱦᱮᱱ ᱫᱚᱨᱠᱟᱨ᱾ ᱚᱱᱠᱟᱜᱮ ᱡᱟᱦᱟᱸ ᱜᱮ ᱢᱮᱱᱟᱜᱼᱟ, ᱱᱚᱜᱼᱚᱭ ᱛᱚ ᱥᱴᱮᱡᱽ ᱯᱨᱳᱜᱨᱟᱢ, ᱱᱟᱴᱚᱠ, ᱰᱨᱟᱢᱟ, ᱚᱱᱟ ᱦᱚᱸ ᱧᱮᱞ ᱧᱮᱞ ᱛᱮᱜᱮ ᱵᱚᱱ ᱟᱹᱨᱩ ᱟᱠᱟᱫ ᱥᱤᱥᱴᱮᱢ ᱴᱟᱜ᱾ ᱟᱨ ᱵᱟᱝᱠᱷᱟᱱ ᱫᱚ ᱟᱵᱚᱣᱟᱜ ᱡᱟᱦᱟᱸ ᱦᱟᱯᱲᱟᱢ ᱠᱚᱠᱚ ᱵᱮᱱᱟᱣ ᱦᱚᱴᱚ ᱠᱟᱜ, ᱤᱱᱟᱹ ᱥᱩᱢᱩᱝ ᱛᱮᱜᱮ ᱵᱮᱥ ᱵᱚᱱ ᱛᱟᱦᱮᱱ ᱨᱮᱱᱟᱜ ᱠᱟᱛᱷᱟ᱾ ᱢᱮᱱᱠᱷᱟᱱ ᱱᱤᱛᱚᱜ ᱚᱱᱟ ᱢᱟᱦᱟ ᱨᱮ ᱱᱤᱛᱚᱜ ᱠᱟᱨ ᱡᱩᱜᱽ ᱨᱮ ᱧᱮᱞ ᱞᱮᱠᱷᱟᱱ ᱞᱟᱦᱟᱱᱛᱤ ᱨᱮᱱᱟᱜ ᱡᱟᱦᱟᱸ ᱠᱚᱢᱯᱤᱴᱤᱥᱚᱱ ᱪᱟᱞᱟᱜ ᱠᱟᱱᱟ ᱥᱮ ᱡᱟᱦᱟᱸ ᱦᱮᱯᱨᱟᱣ ᱪᱟᱞᱟᱜ ᱠᱟᱱᱟ, ᱚᱱᱟ ᱨᱮᱦᱚᱸ ᱟᱵᱚ ᱵᱷᱟᱜᱽ ᱦᱟᱛᱟᱣ ᱛᱮᱵᱚᱱ ᱵᱟᱫᱽᱫᱷᱚᱜ ᱠᱟᱱᱟ ᱡᱮ ᱟᱞᱮ ᱦᱚᱸᱞᱮ ᱥᱚᱨᱮᱥ ᱜᱮᱭᱟ, ᱟᱞᱮ ᱦᱚᱸ ᱟᱨ ᱠᱚ ᱫᱩᱱᱤᱭᱟᱹ ᱨᱤᱱ ᱮᱴᱟᱜ ᱡᱟᱹᱛᱤ ᱞᱮᱠᱟ, ᱮᱴᱟᱜ ᱦᱚᱲ ᱠᱚ ᱞᱮᱠᱟ ᱟᱞᱮ ᱦᱚᱸ ᱱᱚᱣᱟ ᱠᱚᱞᱮ ᱫᱟᱲᱮᱭᱟᱜᱼᱟ᱾ ᱛᱚ ᱚᱱᱟ ᱨᱮᱭᱟᱜ ᱠᱚᱢᱯᱤᱴᱤᱥᱚᱱ ᱨᱮ ᱦᱮᱡ ᱠᱟᱛᱮ ᱟᱵᱚ ᱛᱮᱦᱮᱧ ᱚᱠᱟ ᱵᱚᱱ ᱜᱟᱞᱢᱟᱨᱟᱜ ᱮᱢ ᱥᱟᱵᱡᱮᱠᱴ ᱡᱮ ᱯᱷᱟᱱᱥᱟᱱ ᱠᱟᱛᱷᱟ ᱠᱚ, ᱚᱱᱟ ᱠᱷᱟᱹᱛᱤᱨ ᱛᱮ ᱚᱱᱟ ᱟᱵᱚ ᱮᱱᱮᱡ ᱥᱮᱨᱮᱧ ᱴᱟᱜ ᱜᱮ ᱥᱴᱮᱡᱽ ᱪᱮᱛᱟᱱ ᱨᱮ ᱦᱮᱡ ᱠᱟᱛᱮ ᱱᱚᱜᱼᱚ ᱱᱚᱣᱟ ᱢᱚᱰᱮᱞᱤᱝ, ᱱᱚᱜᱼᱚᱭ ᱚᱠᱟ ᱥᱤᱥᱴᱮᱢ ᱦᱮᱡ ᱟᱠᱟᱱᱟ, ᱚᱱᱠᱟ ᱠᱷᱟᱹᱛᱤᱨ ᱛᱮ ᱢᱟᱱᱮ ᱱᱚᱰᱮ ᱵᱚᱫᱚᱞ ᱟᱠᱟᱱᱟ᱾ ᱵᱟᱝᱠᱷᱟᱱ ᱫᱚ ᱟᱵᱚᱣᱟᱜ ᱫᱚ ᱨᱤᱞᱮᱴᱮᱰ ᱜᱮᱭᱟ, ᱫᱚᱝ, ᱞᱟᱜᱽᱬᱮ, ᱯᱟᱛᱟ ᱡᱟᱦᱟᱸ ᱠᱚ ᱢᱮᱱᱟᱜᱼᱟ ᱚᱱᱟ ᱠᱚᱨᱮᱱᱟᱜ ᱯᱷᱚᱨᱢᱮᱴ ᱵᱷᱮᱜᱟᱨ ᱜᱮᱭᱟ, ᱚᱱᱟ ᱡᱤᱱᱤᱥ ᱜᱮ ᱛᱮᱦᱮᱧ ᱟᱵᱚ ᱥᱴᱮᱡᱽ ᱪᱮᱛᱟᱱ ᱨᱮ ᱦᱮᱡ ᱟᱠᱟᱱᱟ, ᱱᱚᱜᱼᱚ ᱱᱚᱝᱠᱟᱱᱟᱜ᱾ ᱡᱟᱱᱟᱢ ᱠᱷᱚᱱ ᱜᱩᱡᱩᱜ ᱦᱟᱹᱵᱤᱡ ᱟᱵᱚ ᱫᱚ ᱮᱱᱮᱡ ᱥᱮᱨᱮᱧ ᱟᱛᱮ ᱜᱮ ᱢᱮᱱᱟᱜ ᱵᱚᱱᱟ᱾ ᱟᱫᱚ ᱱᱚᱜᱼᱚ ᱱᱚᱣᱟ ᱫᱚᱝ, ᱞᱟᱜᱽᱲᱮ, ᱵᱟᱦᱟ, ᱥᱚᱦᱨᱟᱭ ᱠᱷᱚᱱᱟᱜ ᱯᱟᱛᱟ ᱴᱟᱺᱰᱤ ᱨᱮ ᱪᱟᱞᱟᱣ ᱮᱱᱟ, ᱯᱟᱛᱟ ᱴᱟᱺᱰᱤ ᱨᱮ ᱯᱟᱨᱯᱷᱚᱨᱢᱮᱱᱥ ᱮᱦᱚᱵ ᱮᱱᱟ, ᱤᱱᱟᱹ ᱠᱷᱚᱱ ᱵᱟᱹᱭ ᱵᱟᱹᱭ ᱛᱮ ᱚᱱᱟ ᱫᱚ ᱢᱚᱬᱮ ᱦᱚᱲ ᱥᱟᱢᱟᱝ ᱨᱮ ᱚᱱᱟ ᱫᱚ ᱥᱴᱮᱡᱽ ᱨᱮ ᱦᱮᱡ ᱮᱱᱟ᱾ ᱟᱫᱚ ᱤᱧ ᱚᱱᱟ ᱡᱟᱭᱜᱟ ᱵᱟᱲᱟᱭ ᱥᱟᱱᱟᱧ ᱠᱟᱱᱟ ᱡᱮ ᱥᱴᱮᱡᱽ ᱨᱮ ᱮᱠᱷᱮᱱ ᱚᱨᱠᱮᱥᱴᱨᱟ ᱨᱮᱱᱟᱜ ᱡᱟᱦᱟᱸ ᱯᱨᱳᱜᱨᱟᱢ ᱱᱤᱛᱚᱜ ᱡᱟᱦᱟᱸ ᱧᱮᱞᱚᱜᱚᱜ ᱠᱟᱱ ᱫᱚ, ᱪᱮᱫ ᱞᱮᱠᱟ ᱵᱟᱹᱭ ᱵᱟᱹᱭ ᱛᱮ ᱞᱟᱦᱟᱱᱛᱤ ᱦᱮᱡ ᱮᱱᱟ? ᱟᱫᱚ ᱤᱧᱟᱹᱜ ᱱᱟᱦᱟᱜ ᱱᱚᱣᱟ ᱞᱟᱭᱤᱱ ᱨᱮ ᱡᱟᱦᱟᱸ ᱩᱢᱮᱨ, ᱚᱱᱟ ᱚᱱᱩᱥᱟᱨ ᱛᱤᱧ ᱠᱟᱛᱷᱟᱭᱟ᱾ ᱱᱚᱣᱟ ᱫᱚ ᱥᱟᱹᱨᱤ ᱠᱟᱛᱷᱟ, ᱢᱤᱫ ᱥᱚᱢᱚᱭ ᱫᱚ ᱱᱚᱣᱟ ᱯᱷᱟᱱᱥᱟᱱ ᱯᱨᱳᱜᱨᱟᱢ ᱚᱱᱠᱟ ᱫᱚ ᱵᱟᱝ ᱛᱟᱦᱮᱸ ᱠᱟᱱᱟ᱾ ᱩᱱ ᱥᱚᱢᱚᱭ ᱫᱚ ᱡᱩᱫᱤ ᱱᱟᱦᱟᱜ ᱱᱚᱰᱮ ᱯᱷᱟᱱᱥᱟᱱ ᱡᱟᱦᱟᱸ ᱨᱮᱜᱮ ᱱᱟᱦᱟᱜ ᱵᱚᱱ ᱠᱚᱨᱟᱣᱮᱫᱼᱟ, ᱛᱟᱦᱞᱮ ᱚᱱᱟ ᱨᱮᱱᱟᱜ 30-40 ᱠᱤᱞᱳᱢᱤᱴᱟᱨ, ᱤᱵᱷᱮᱱ 50-60 ᱠᱤᱞᱳᱢᱤᱴᱟᱨ ᱥᱟᱨᱠᱮᱞ ᱫᱷᱟᱹᱵᱤᱡ ᱦᱚᱸ ᱚᱱᱟ ᱨᱮᱱᱟᱜ ᱚᱨᱥᱚᱝ ᱪᱟᱞᱟᱜᱼᱟ᱾ ᱚᱱᱟ ᱫᱚ ᱟᱹᱰᱤ ᱢᱟᱨᱟᱝ ᱠᱟᱛᱷᱟ ᱠᱟᱱᱟ ᱯᱷᱟᱱᱥᱟᱱ ᱦᱩᱭᱩᱜ ᱫᱚ᱾ ᱢᱟᱱᱮ ᱢᱤᱫᱴᱟᱝ ᱥᱚᱢᱚᱭ ᱫᱚ, ᱮᱛᱚᱦᱚᱵ ᱥᱚᱢᱚᱭ ᱡᱚᱠᱷᱚᱱ ᱜᱤᱫᱽᱨᱟᱹ ᱥᱚᱢᱚᱭ ᱧᱮᱞ ᱛᱟᱦᱮᱸᱫ, ᱚᱱᱟ ᱢᱤᱫᱴᱟᱝ ᱮᱴᱟᱜ ᱞᱮᱠᱟ ᱨᱟᱹᱥᱠᱟᱹ᱾ ᱟᱨ ᱱᱤᱛᱚᱜ ᱡᱮᱞᱮᱠᱟ ᱵᱚᱱ ᱧᱮᱞᱟ, ᱟᱵᱚ ᱵᱷᱤᱛᱤᱨ ᱨᱮ ᱡᱟᱦᱟᱸ ᱛᱤᱱᱟᱹᱜ ᱯᱟᱹᱨᱩᱠᱷᱤᱭᱟᱹ ᱠᱚ ᱥᱟᱸᱜᱮ ᱟᱠᱟᱱᱟ, ᱡᱟᱦᱟᱸ ᱛᱤᱱᱟᱹᱜ ᱟᱵᱚ ᱮᱱᱮᱡ ᱥᱮᱨᱮᱧ, ᱨᱩ ᱚᱨᱚᱝ, ᱡᱷᱚᱛᱚ ᱞᱮᱠᱟ ᱛᱮᱜᱮ ᱟᱹᱰᱤ ᱜᱮᱵᱚᱱ ᱥᱟᱸᱜᱮ ᱟᱠᱟᱱᱟ ᱱᱤᱛᱚᱜᱟᱜ ᱞᱮᱠᱟᱛᱮ᱾ ᱩᱱ ᱥᱚᱢᱚᱭ ᱫᱚ ᱚᱱᱟ ᱫᱚ ᱟᱹᱰᱤ ᱞᱮᱠᱷᱟ ᱡᱚᱠᱷᱟ ᱥᱩᱢᱩᱝ ᱠᱚ ᱛᱟᱦᱮᱸ ᱠᱟᱱᱟ᱾ ᱱᱚᱰᱮ ᱥᱮᱴᱮᱨ ᱢᱮᱱᱟᱜ ᱟᱠᱟᱫ ᱢᱮᱭᱟ ᱰᱚᱜᱚᱨᱢᱩᱱᱤ ᱴᱩᱰᱩ᱾ ᱢᱟᱱᱚᱛᱤᱭᱟᱹ ᱴᱩᱰᱩ, ᱟᱢ ᱞᱟᱹᱭ ᱛᱟᱵᱚᱱ ᱢᱮ, ᱟᱢᱟᱜ ᱜᱤᱫᱽᱨᱟᱹ ᱵᱤᱫᱟᱹᱞ ᱨᱮ ᱟᱢ ᱚᱨᱠᱮᱥᱴᱨᱟ ᱪᱮᱫ ᱞᱮᱠᱟᱢ ᱧᱮᱞᱮᱫ ᱛᱟᱦᱮᱱᱟ? ᱮᱱᱟᱱ ᱪᱮᱫ ᱞᱮᱠᱟ ᱛᱟᱦᱮᱸ ᱠᱟᱱᱟ? ᱟᱪᱪᱷᱟ, ᱯᱳᱭᱞᱳ ᱛᱮ ᱟᱭᱢᱟ ᱥᱟᱨᱦᱟᱣ᱾ ᱫᱟᱫᱟ ᱢᱮᱱᱟᱜ ᱟᱠᱟᱫᱮᱭᱟ, ᱫᱟᱫᱟ ᱫᱚ ᱟᱹᱰᱤ ᱫᱤᱱ, ᱢᱟᱱᱮ ᱤᱧ ᱠᱷᱚᱱᱟᱜ ᱫᱚ ᱟᱹᱰᱤ ᱥᱤᱱᱤᱭᱟᱨ ᱦᱚᱲ ᱠᱟᱱᱟᱭ᱾ ᱮᱱᱛᱮ ᱨᱮᱦᱚᱸ ᱤᱧ ᱡᱚᱠᱷᱚᱱ ᱦᱩᱰᱤᱧ ᱤᱧ ᱛᱟᱦᱮᱸ ᱠᱟᱱᱟ, ᱦᱩᱰᱤᱧ ᱠᱷᱚᱱᱟᱜ ᱜᱮ ᱢᱤᱫᱴᱟᱝ ᱚᱨᱠᱮᱥᱴᱨᱟ ᱫᱚ ᱥᱮᱨᱮᱧ ᱵᱟᱲᱟ ᱟᱠᱟᱫ ᱤᱧ ᱟᱨ ᱪᱮᱫ᱾ ᱩᱱ ᱫᱚ ᱢᱟᱱᱮ ᱪᱮᱫ, ᱫᱟᱫᱟ ᱡᱟᱦᱟᱸ ᱞᱮᱠᱟ ᱞᱟᱹᱭ ᱠᱮᱜᱼᱟ ᱡᱮ ᱟᱹᱰᱤ ᱠᱚᱢ ᱛᱟᱦᱮᱸ ᱠᱟᱱᱟ ᱠᱚ, ᱟᱹᱰᱤ ᱥᱤᱢᱤᱛᱚ, ᱦᱟᱸᱰᱮ ᱱᱟᱰᱮ ᱨᱮᱱ ᱢᱤᱫᱴᱟᱝ ᱴᱤᱢ ᱢᱮᱱᱟᱜ ᱟᱠᱟᱫᱼᱟ ᱚᱱᱠᱟ᱾ ᱱᱤᱛᱚᱜ ᱢᱟ ᱜᱚᱴᱟ ᱜᱮ ᱟᱭᱢᱟ ᱴᱤᱢ ᱦᱩᱭ ᱠᱟᱱᱟ, ᱡᱟᱦᱟᱸ ᱛᱤᱱᱟᱹᱜ ᱜᱮ ᱚᱨᱠᱮᱥᱴᱨᱟ ᱴᱤᱢ ᱠᱚ᱾ ᱟᱫᱚ ᱩᱱ ᱚᱠᱛᱮ ᱚᱱᱟ ᱚᱨᱠᱮᱥᱴᱨᱟ ᱨᱮᱱᱟᱜ ᱴᱟᱭᱤᱯ ᱚᱠᱟ ᱞᱮᱠᱟ ᱛᱟᱦᱮᱸ ᱠᱟᱱᱟ? ᱚᱱᱟ ᱨᱮᱱᱟᱜ ᱜᱚᱲᱦᱚᱱ ᱚᱠᱟ ᱞᱮᱠᱟ ᱛᱟᱦᱮᱸ ᱠᱟᱱᱟ? ᱢᱤᱫᱴᱟᱝ ᱥᱟᱱᱛᱚ ᱥᱟᱱᱛᱚ ᱯᱚᱨᱤᱵᱮᱥ ᱛᱟᱦᱮᱱ ᱛᱟᱦᱮᱸᱫ ᱢᱤᱫᱴᱟᱝ᱾ ᱢᱟᱱᱮ ᱯᱨᱳᱜᱨᱟᱢ ᱦᱩᱭᱩᱜ ᱠᱟᱱᱟ, ᱧᱮᱧᱮᱞ ᱠᱚ ᱦᱮᱡ ᱟᱠᱟᱱᱟ ᱴᱷᱤᱠ ᱜᱮ, ᱢᱮᱱᱠᱷᱟᱱ ᱥᱟᱱᱟᱢ ᱠᱚᱜᱮ ᱢᱤᱫᱴᱟᱝ ᱫᱩᱲᱩᱵ ᱠᱟᱛᱮ ᱧᱮᱞ, ᱪᱮᱫ ᱮ ᱥᱮᱨᱮᱧᱮᱜᱼᱟ, ᱥᱮᱨᱮᱧ ᱟᱸᱡᱚᱢ, ᱚᱱᱟ ᱢᱤᱫᱴᱟᱝ ᱛᱟᱦᱮᱸ ᱠᱟᱱᱟ ᱡᱮ ᱱᱚᱣᱟ ᱫᱚ ᱴᱷᱤᱠ ᱮ ᱥᱮᱨᱮᱧᱮᱜᱼᱟ ᱥᱮ ᱵᱷᱩᱞ ᱮ ᱥᱮᱨᱮᱧᱮᱜᱼᱟ, ᱡᱮ ᱱᱩᱭ ᱫᱚ ᱞᱟᱹᱭ ᱠᱮᱜᱼᱟ ᱡᱮ ᱫᱚᱝ ᱤᱧ ᱥᱮᱨᱮᱧᱮᱜᱼᱟ, ᱢᱮᱱᱠᱷᱟᱱ ᱚᱱᱟ ᱫᱚᱝ ᱜᱮᱠᱚ ᱨᱩᱭᱮᱜᱼᱟ ᱥᱮ ᱵᱟᱠᱚ ᱨᱩᱭᱮᱜᱼᱟ, ᱢᱤᱫᱴᱟᱝ ᱚᱱᱟ ᱟᱸᱡᱚᱢ ᱡᱤᱱᱤᱥᱴᱟ ᱟᱹᱰᱤ ᱡᱟᱹᱥᱛᱤ ᱛᱟᱦᱮᱸ ᱠᱟᱱᱟ᱾ ᱟᱨ ᱱᱮᱛᱟᱨ ᱡᱟᱦᱟᱸ ᱧᱮᱞᱚᱜ ᱠᱟᱱᱟ, ᱟᱸᱡᱚᱢ ᱠᱷᱚᱱᱟᱜ ᱢᱟᱱᱮ ᱨᱩ ᱡᱟᱹᱥᱛᱤ ᱠᱚ ᱟᱸᱡᱚᱢᱮᱜᱼᱟ ᱡᱮ ᱮᱱᱮᱡ ᱜᱟᱱ ᱞᱮᱱᱠᱷᱟᱱ ᱜᱮ ᱟᱨ ᱪᱮᱫ᱾ ᱪᱮᱫ ᱮ ᱥᱮᱨᱮᱧ ᱠᱮᱜᱼᱟ ᱵᱟᱭ ᱥᱮᱨᱮᱧ ᱠᱮᱜᱼᱟ, ᱚᱱᱟ ᱥᱟᱶ ᱛᱮᱫᱚ ᱪᱮᱫ ᱦᱚᱸ ᱢᱟᱱᱮ ᱞᱟᱹᱭ ᱞᱮᱴᱷᱟ ᱜᱮ ᱵᱟᱹᱱᱩᱜ ᱟᱠᱟᱫ ᱞᱮᱠᱟ ᱟᱨ ᱪᱮᱫ᱾ ᱪᱚᱞᱚ ᱟᱫᱚ ᱨᱩ ᱮᱦᱚᱵ ᱮᱱᱟ, ᱮᱱᱮᱡ ᱦᱩᱭᱩᱜᱼᱟ, ᱱᱚᱜᱼᱚ ᱱᱚᱝᱠᱟ ᱠᱟᱱᱟ ᱟᱨ ᱪᱮᱫ᱾ ᱢᱟᱱᱮ ᱩᱱ ᱫᱚ ᱚᱱᱟ ᱥᱮᱨᱮᱧ ᱚᱱᱛᱚᱨ ᱨᱮ ᱛᱤᱱᱟᱹᱜ ᱜᱟᱱ ᱤᱧ ᱵᱷᱮᱫᱟᱣᱟᱹᱧ ᱠᱟᱱᱟ ᱥᱮ ᱵᱟᱝᱟ, ᱚᱱᱟ ᱩᱭᱦᱟᱹᱨ ᱡᱚᱝ, ᱚᱱᱟ ᱢᱚᱱᱮ ᱨᱮ ᱢᱤᱫᱴᱮᱱ ᱛᱤᱨᱯᱤᱛ ᱟᱹᱭᱠᱟᱹᱣ ᱨᱮᱱᱟᱜ ᱢᱤᱫᱴᱮᱱ ᱴᱮᱱᱰᱮᱱᱥᱤ ᱛᱟᱦᱮᱸ ᱠᱟᱱᱟ ᱯᱟᱞᱮᱱ᱾ ᱦᱮᱸ, ᱦᱮᱸ᱾ ᱱᱤᱛᱚᱜ ᱫᱚ ᱚᱱᱟ ᱫᱚᱢ ᱞᱟᱹᱭᱮᱫᱼᱟ ᱡᱮ ᱚᱱᱠᱟ ᱞᱮᱠᱟ ᱫᱚ ᱵᱟᱝ ᱧᱮᱞᱚᱜᱚᱜ ᱠᱟᱱᱟ᱾ ᱵᱟᱝ, ᱢᱟᱱᱮ 100 ᱡᱚᱱ ᱡᱩᱫᱤ ᱠᱚ ᱥᱮᱴᱮᱨ ᱠᱚᱜᱼᱟ, ᱚᱸᱰᱮ ᱢᱚᱴᱟᱢᱩᱴᱤ 20 ᱡᱚᱱ ᱜᱟᱱ ᱠᱚ ᱟᱸᱡᱚᱢᱟ᱾ ᱵᱟᱫ ᱵᱟᱹᱠᱤ 80 ᱡᱚᱱ ᱦᱚᱲ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱫᱚ ᱢᱟᱱᱮ ᱨᱩ ᱮᱱᱮᱡ ᱥᱟᱶ ᱛᱮᱜᱮ ᱢᱚᱛᱞᱚᱵ ᱟᱨ ᱪᱮᱫ, ᱨᱟᱹᱥᱠᱟᱹ ᱡᱚᱝ ᱦᱟᱸᱜ᱾ ᱥᱤᱝᱨᱟᱹᱭ ᱥᱚᱨᱮᱱ ᱜᱚᱢᱠᱮ, ᱱᱤᱛᱚᱜᱟᱜ ᱚᱨᱠᱮᱥᱴᱨᱟ ᱯᱨᱳᱜᱨᱟᱢ ᱡᱟᱦᱟᱸ ᱠᱚ ᱦᱩᱭᱩᱜ ᱠᱟᱱ ᱫᱚ, ᱱᱚᱣᱟ ᱠᱚᱨᱮᱱᱟᱜ ᱡᱟᱦᱟᱸ ᱥᱟᱡᱟᱣ ᱥᱟᱯᱲᱟᱣ ᱠᱚᱨᱮ ᱪᱮᱫ ᱞᱮᱠᱟ ᱵᱚᱱᱚᱫᱚᱞᱮᱢ ᱧᱮᱞᱮᱫ ᱠᱟᱱᱟ? ᱡᱟᱦᱟᱸ ᱢᱟᱹᱭ ᱞᱟᱹᱭ ᱠᱮᱜᱼᱟ, ᱚᱱᱟ ᱫᱚ ᱠᱟᱛᱷᱟ ᱠᱟᱱᱟ, ᱢᱮᱱᱠᱷᱟᱱ ᱱᱚᱰᱮ ᱱᱚᱝᱠᱟᱜ ᱠᱟᱱᱟ, ᱥᱮᱨᱮᱧ ᱞᱟᱭᱤᱱ ᱨᱮ ᱛᱟᱦᱮᱸ ᱠᱟᱛᱮᱧ ᱩᱯᱚᱞᱚᱵᱽᱫᱷᱤ ᱠᱮᱜᱼᱟ, ᱢᱟᱱᱮ ᱢᱤᱢᱤᱫᱴᱟᱝ ᱯᱤᱲᱦᱤ ᱯᱟᱨᱚᱢ ᱤᱫᱤ ᱠᱟᱱᱟ, ᱢᱟᱱᱮ ᱯᱤᱲᱦᱤ ᱢᱟᱱᱮ ᱢᱤᱢᱤᱫᱴᱟᱝ ᱴᱨᱮᱱᱰ ᱪᱟᱞᱟᱣ ᱤᱫᱤ ᱠᱟᱱᱟ᱾ ᱢᱤᱫᱴᱟᱝ ᱥᱚᱢᱚᱭ ᱛᱟᱦᱮᱸ ᱠᱟᱱᱟ, ᱟᱭᱳ ᱛᱟᱭ ᱡᱚᱠᱷᱚᱱᱮ ᱥᱮᱨᱮᱧᱮᱫ ᱛᱟᱦᱮᱸᱫ, ᱤᱧ ᱦᱚᱸᱧ ᱪᱟᱞᱟᱣ ᱟᱠᱟᱱᱟ, ᱢᱟᱱᱮ ᱩᱱᱤ ᱜᱚᱲᱚ ᱠᱟᱣᱫᱮᱭᱟ, ᱤᱧ ᱦᱟᱨᱢᱳᱱᱤᱭᱟᱢ ᱛᱮᱱᱟᱜ ᱤᱧ ᱨᱩᱭᱮᱜᱼᱟ, ᱵᱟᱝᱠᱷᱟᱱ ᱡᱟᱦᱟᱱᱟᱜ ᱜᱤᱧ ᱥᱟᱯᱳᱨᱴ ᱮᱫ ᱛᱟᱦᱮᱸᱫ᱾ ᱟᱭᱳ ᱫᱚ ᱵᱮᱦᱞᱟ ᱨᱩ ᱠᱟᱛᱮ ᱥᱴᱮᱡ ᱮ ᱯᱨᱳᱜᱨᱟᱢᱮᱫ ᱛᱟᱦᱮᱸᱫ᱾ ᱩᱱ ᱥᱚᱢᱚᱭ ᱫᱚ ᱤᱧ ᱛᱤᱱᱟᱹᱜ 6-7 ᱠᱞᱟᱥ ᱜᱟᱱᱤᱧ ᱚᱞᱚᱜ ᱠᱟᱱ ᱛᱟᱦᱮᱸᱫ᱾ ᱩᱱ ᱥᱚᱢᱚᱭ ᱫᱚ ᱴᱨᱮᱰᱤᱥᱚᱱᱟᱞ ᱥᱮᱨᱮᱧ ᱨᱮᱱᱟᱜ ᱠᱟᱞᱪᱟᱨ ᱛᱟᱦᱮᱸ ᱠᱟᱱᱟ᱾ ᱤᱱᱟᱹ ᱯᱚᱨᱮ ᱨᱮᱱᱟᱜ ᱢᱤᱫᱴᱟᱝ ᱡᱩᱜᱽ ᱦᱮᱡ ᱮᱱᱟ, ᱡᱚᱠᱷᱚᱱ ᱤᱧ ᱦᱟᱨᱟ ᱤᱫᱤᱜ ᱠᱟᱱᱟ, ᱴᱷᱤᱠ ᱤᱱᱠᱟᱹᱱ ᱵᱤᱫᱟᱹᱞ ᱨᱮ ᱢᱟᱱᱮ ᱢᱤᱫᱴᱟᱝ ᱢᱚᱰᱟᱨᱱ ᱥᱮᱨᱮᱧ ᱨᱮᱭᱟᱜ ᱢᱤᱫᱴᱟᱝ ᱴᱨᱮᱱᱰ ᱦᱮᱡ ᱮᱱᱟ᱾ ᱢᱟᱱᱮ ᱱᱚᱣᱟ ᱫᱚ 80 ᱫᱚᱥᱚᱠ ᱠᱚᱛᱮ ᱡᱟᱹᱱᱤᱡ᱾ ᱦᱳᱭ, ᱦᱳᱭ, ᱦᱳᱭ᱾ ᱛᱚ 80 ᱯᱚᱨᱮ ᱨᱮᱱᱟᱜ ᱠᱟᱛᱷᱟ ᱠᱟᱱᱟ᱾ ᱤᱧ ᱛᱚ, ᱦᱳᱭ, ᱦᱳᱭ, 80, ᱦᱳᱭ, 80, 90, ᱮᱱᱠᱟ᱾ 90 ᱛᱟᱞᱟ ᱨᱮᱱᱟᱜ, ᱴᱷᱤᱠ ᱮᱢ ᱞᱟᱹᱭ ᱠᱮᱫ ᱛᱟᱞᱟᱝᱟ᱾ ᱛᱚ ᱚᱱᱮ ᱤᱱᱟᱹ ᱥᱚᱢᱚᱭ ᱨᱮ ᱵᱮᱥ ᱠᱤᱪᱷᱩ ᱟᱵᱚᱨᱮᱱ ᱱᱟᱢᱤ ᱫᱟᱢᱤ ᱥᱤᱝᱜᱟᱨ ᱠᱚ ᱩᱱ ᱥᱚᱢᱚᱭ ᱠᱚ ᱨᱟᱠᱟᱵ ᱞᱮᱱᱟ, ᱡᱟᱦᱟᱸᱭ ᱫᱚ ᱵᱟᱝ ᱞᱟᱹᱭ ᱞᱮᱠᱷᱟᱱ ᱵᱟᱝ ᱜᱟᱱᱚᱜᱼᱟ, ᱡᱤᱵᱚᱱ ᱢᱩᱨᱢᱩ ᱥᱮ ᱦᱟᱱᱛᱮ ᱥᱤᱢᱚᱞ ᱴᱩᱰᱩ ᱜᱚᱢᱠᱮ ᱛᱟᱹᱠᱤᱱ᱾ ᱚᱱᱮ ᱚᱱᱟ ᱡᱩᱜᱽ ᱨᱮᱫᱚ ᱢᱟᱱᱮ ᱥᱴᱮᱡ ᱯᱨᱳᱜᱨᱟᱢ ᱦᱚᱸ ᱟᱨ ᱨᱮᱠᱚᱨᱰᱤᱝ ᱥᱮᱨᱮᱧ ᱟᱸᱡᱚᱢ ᱨᱮᱱᱟᱜ ᱦᱚᱲᱟᱜ ᱯᱟᱹᱨᱠᱟᱹᱣ ᱦᱚᱸ ᱢᱚᱰᱟᱨᱱ ᱥᱮᱨᱮᱧ ᱠᱚ ᱠᱩᱥᱤᱭᱟᱜ ᱠᱟᱱ ᱛᱟᱦᱮᱸᱫ᱾ ᱛᱚ ᱚᱱᱟ ᱢᱤᱫᱴᱟᱝ 10 ᱵᱚᱪᱷᱚᱨ, 15 ᱵᱚᱪᱷᱚᱨ ᱪᱟᱞᱟᱣᱮᱱᱟ᱾ ᱚᱱᱟ ᱪᱟᱞᱟᱣᱮᱱ ᱯᱚᱨᱮ ᱡᱟᱦᱟᱸ ᱢᱟᱹᱭ ᱞᱟᱹᱭ ᱠᱮᱜᱼᱟ, ᱤᱱᱟᱹ ᱯᱚᱨᱮ ᱵᱟᱹᱭ ᱵᱟᱹᱭ ᱛᱮ ᱢᱟ ᱱᱚᱛᱮ ᱢᱟ ᱴᱨᱮᱰᱤᱥᱚᱱᱟᱞ ᱟᱨᱦᱚᱸ ᱫᱚᱥᱨᱟ ᱟᱹᱪᱩᱨ ᱦᱮᱡ ᱮᱱᱟ᱾ ᱛᱚ ᱱᱚᱜᱼᱚ ᱱᱚᱣᱟ ᱚᱠᱟ ᱢᱤᱫᱴᱟᱝ ᱛᱷᱟᱠ ᱠᱮ ᱛᱷᱟᱠ ᱵᱚᱫᱚᱞ, ᱚᱱᱟ ᱫᱚ ᱤᱧᱤᱧ ᱧᱮᱞ ᱟᱹᱜᱩ ᱟᱠᱟᱫᱼᱟ᱾ ᱥᱴᱮᱡ ᱨᱮᱫᱚ ᱯᱟᱹᱦᱤᱞ ᱫᱚ ᱵᱟᱠᱚ ᱮᱱᱮᱡ ᱛᱟᱦᱮᱸᱫ, ᱨᱟᱹᱥᱠᱟᱹ ᱛᱮ ᱛᱤ ᱠᱚᱠᱚ ᱦᱩᱨᱞᱟᱹ ᱵᱟᱲᱟᱭᱟ, ᱛᱷᱟᱭᱚ ᱵᱟᱲᱟᱭᱟ ᱠᱚ, ᱚᱱᱟ ᱫᱚ ᱴᱷᱤᱠ ᱜᱮᱭᱟ᱾ ᱱᱮᱛᱟᱨ ᱪᱮᱫ ᱞᱮᱠᱟ ᱥᱴᱮᱡ ᱨᱮ ᱪᱟᱹᱞᱩ ᱞᱮᱱᱠᱷᱟᱱ ᱜᱮ ᱮᱱᱮᱡ ᱫᱚᱢᱮᱞ ᱫᱚᱢᱮᱞ, ᱚᱱᱟ ᱫᱚ ᱩᱱ ᱥᱚᱢᱚᱭ ᱫᱚ ᱩᱭᱦᱟᱹᱨ ᱛᱮᱦᱚᱸ ᱵᱟᱝ ᱛᱟᱦᱮᱸ ᱠᱟᱱᱟ, ᱱᱤᱛᱚᱜ ᱚᱱᱟ ᱠᱚ ᱦᱩᱭᱩᱜ ᱠᱟᱱᱟ᱾ ᱦᱳᱭ, ᱟᱨ ᱟᱢᱟᱜ ᱚᱠᱟ ᱠᱚᱥᱪᱮᱱ ᱡᱮ ᱥᱟᱡᱟᱣ ᱫᱚ ᱡᱮᱦᱮᱛᱩ ᱱᱤᱛᱚᱜ ᱫᱚ ᱴᱮᱠᱱᱳᱞᱚᱡᱤ ᱟᱹᱰᱤ ᱜᱟᱱ ᱜᱮ ᱰᱮᱵᱷᱞᱚᱯ ᱟᱠᱟᱱᱟ, ᱥᱟᱣᱩᱱᱰ ᱥᱤᱥᱴᱮᱢ ᱠᱚ ᱟᱹᱰᱤ ᱜᱮ ᱰᱮᱵᱷᱞᱚᱯ ᱟᱠᱟᱱᱟ᱾ ᱱᱮᱛᱟᱨ ᱫᱚ ᱥᱟᱡᱟᱣ ᱥᱟᱯᱲᱟᱣ ᱥᱟᱹᱨᱤ ᱛᱮᱜᱮ ᱟᱹᱰᱤ ᱪᱮᱦᱨᱟ ᱟᱠᱟᱱᱟ, ᱞᱟᱭᱤᱴ ᱥᱮᱫ ᱛᱮ ᱥᱮ ᱵᱟᱝᱠᱷᱟᱱ ᱰᱮᱠᱳᱨᱮᱥᱚᱱ ᱜᱚᱲᱚ ᱤᱭᱟᱹ ᱥᱮᱫ ᱛᱮ, ᱥᱟᱣᱩᱱᱰ ᱥᱮᱱ ᱛᱮ᱾ ᱱᱤᱛᱚᱜ ᱜᱤᱫᱽᱨᱟᱹ ᱠᱚᱦᱚᱸ ᱵᱷᱟᱹᱜᱤ ᱠᱚ ᱰᱮᱵᱷᱞᱚᱯ ᱟᱠᱟᱱᱟ, ᱠᱤᱪᱷᱩ ᱢᱟᱱᱮ ᱤᱱᱥᱴᱨᱩᱢᱮᱱᱴ ᱠᱚᱛᱮ ᱦᱚᱸ, ᱤᱭᱟᱹ ᱠᱚᱛᱮ ᱦᱚᱸ᱾ ᱛᱚ ᱡᱷᱚᱛᱚᱣᱟᱜ ᱳᱵᱷᱟᱨᱚᱞ ᱢᱟᱲᱟᱝ ᱠᱷᱚᱱᱟᱜ ᱫᱚ ᱢᱟᱱᱮ ᱟᱹᱰᱤ ᱪᱮᱦᱨᱟ ᱜᱮ ᱦᱩᱭᱩᱜ ᱠᱟᱱ ᱜᱮᱭᱟ ᱥᱴᱮᱡ ᱤᱭᱟᱹ ᱠᱚᱫᱚ᱾ ᱢᱟᱲᱟᱝ ᱫᱚ ᱩᱱᱟᱹᱜ ᱵᱟᱝ ᱛᱟᱦᱮᱸ ᱠᱟᱱᱟ, ᱴᱮᱠᱱᱳᱞᱚᱡᱤ ᱩᱱᱟᱹᱜ ᱰᱮᱵᱷᱞᱚᱯ ᱵᱟᱝ ᱛᱟᱦᱮᱸ ᱠᱟᱱᱟ, ᱥᱟᱣᱩᱱᱰ ᱠᱚᱦᱚᱸ ᱩᱱᱟᱹᱜ ᱱᱟᱯᱟᱭ ᱵᱟᱝ ᱛᱟᱦᱮᱸ ᱠᱟᱱᱟ᱾ ᱯᱟᱹᱦᱤᱞ ᱟᱨ ᱢᱤᱫᱴᱟᱝ ᱠᱟᱹᱴᱤᱡ ᱤᱧ ᱩᱭᱦᱟᱹᱨ ᱠᱮᱫ, ᱠᱟᱹᱴᱤᱡ ᱤᱧ ᱞᱟᱹᱭ ᱠᱟᱜ ᱠᱟᱱᱟ ᱡᱮ ᱚᱱᱟ ᱫᱚ ᱦᱩᱭᱩᱜ ᱠᱟᱱᱟ ᱚᱲᱟᱜ ᱠᱷᱚᱱᱟᱜ ᱜᱮ ᱥᱟᱣᱩᱱᱰ ᱥᱤᱥᱴᱮᱢ ᱤᱫᱤ ᱦᱩᱭᱩᱜ ᱛᱟᱦᱮᱸᱫ᱾ ᱚᱱᱟ ᱫᱚ ᱩᱱᱫᱤᱱ ᱫᱚ ᱚᱱᱟ ᱴᱨᱮᱱᱰ ᱛᱟᱦᱮᱸ ᱠᱟᱱᱟ᱾ ᱟᱫᱚ ᱚᱱᱟ ᱢᱤᱫᱴᱟᱝ ᱵᱮᱥ ᱠᱚᱥᱴᱞᱤ ᱠᱟᱱᱟ, ᱱᱚᱰᱮ ᱠᱷᱚᱱᱟᱜ ᱴᱨᱟᱱᱥᱯᱳᱨᱴ ᱜᱟᱹᱰᱤ ᱪᱟᱞᱟᱜᱼᱟ, ᱤᱫᱤ ᱦᱩᱭᱩᱜᱼᱟ᱾ ᱟᱨ ᱱᱮᱛᱟᱨ ᱥᱩᱵᱤᱫᱷᱟ ᱟᱠᱟᱱᱟ, ᱡᱟᱦᱟᱸ ᱮᱨᱤᱭᱟ ᱨᱮᱜᱮ ᱯᱨᱳᱜᱨᱟᱢ ᱦᱩᱭᱩᱜ ᱠᱟᱱᱟ, ᱚᱸᱰᱮ ᱦᱚᱸ ᱵᱷᱟᱹᱜᱤ ᱥᱟᱣᱩᱱᱰ ᱚᱱᱟ ᱱᱤᱭᱟᱨᱮᱥᱴ ᱧᱟᱢᱚᱜ ᱠᱟᱱᱟ᱾ ᱟᱫᱚ ᱚᱱᱠᱟᱛᱮ ᱠᱷᱚᱨᱪᱟ ᱦᱚᱸ ᱠᱚᱢ ᱟᱠᱟᱱᱟ ᱟᱨ ᱯᱨᱳᱜᱨᱟᱢ ᱦᱚᱸ ᱥᱟᱸᱜᱮ᱾ ᱚᱨᱠᱮᱥᱴᱨᱟ ᱠᱚᱨᱮ ᱫᱚ ᱥᱟᱡᱟᱣ ᱥᱟᱯᱲᱟᱣ ᱟᱨᱦᱚᱸ ᱨᱚᱢᱡᱷᱚᱢ ᱮᱱᱟ, ᱟᱨᱦᱚᱸ ᱱᱚᱣᱟ ᱨᱮᱱᱟᱜ ᱡᱟᱸᱠ ᱡᱚᱢᱚᱠ ᱵᱟᱹᱲᱛᱤᱭᱮᱱᱟ᱾ ᱚᱨᱠᱮᱥᱴᱨᱟ ᱯᱨᱳᱜᱨᱟᱢ ᱠᱚ ᱡᱟᱦᱟᱸ ᱠᱚ ᱥᱟᱹᱦᱤ ᱡᱩᱦᱤᱜ ᱠᱟᱱ ᱫᱚ, ᱠᱚᱢᱤᱴᱤ ᱠᱚ ᱪᱮᱫ ᱞᱮᱠᱟ ᱠᱟᱛᱮ ᱠᱚ ᱥᱟᱹᱦᱤ ᱡᱩᱦᱤ ᱮᱱᱟ? ᱢᱟᱱᱚᱛᱤᱭᱟᱹ ᱴᱩᱰᱩ᱾ ᱱᱚᱣᱟ ᱫᱚ ᱢᱤᱫ ᱞᱮᱠᱟ ᱛᱮᱫᱚ ᱦᱩᱭᱩᱜ ᱠᱟᱱᱟ ᱟᱠᱚ ᱠᱚᱢᱤᱴᱤ ᱛᱟᱞᱟᱨᱮ ᱡᱟᱦᱟᱸ ᱛᱤᱱᱟᱹᱜ ᱯᱚᱭᱥᱟ ᱯᱟᱹᱛᱤ ᱠᱚ ᱟᱠᱚ ᱪᱟᱸᱫᱟ ᱠᱟᱛᱮ ᱥᱮ ᱡᱚᱜᱟᱲ ᱠᱟᱛᱮ ᱠᱚ ᱤᱭᱟᱹᱭᱮᱫᱼᱟ᱾ ᱟᱨ ᱢᱤᱫᱴᱟᱝ ᱦᱩᱭᱩᱜ ᱠᱟᱱᱟ ᱱᱤᱛᱚᱜ ᱢᱟ ᱟᱹᱰᱤ ᱡᱟᱹᱥᱛᱤ ᱢᱮᱞᱟ ᱯᱨᱳᱜᱨᱟᱢ ᱦᱩᱭᱩᱜ ᱠᱟᱱᱟ, ᱡᱟᱦᱟᱸ ᱫᱚ ᱥᱚᱨᱠᱟᱨᱤ ᱯᱟᱦᱴᱟ ᱥᱮᱱ ᱠᱷᱚᱱ ᱧᱟᱢᱮᱫᱼᱟ ᱠᱚ, ᱚᱱᱟ ᱦᱤᱥᱟᱹᱵ ᱛᱮᱦᱚᱸ ᱠᱚ ᱠᱚᱨᱟᱣᱮᱫᱼᱟ ᱠᱚ᱾ ᱚᱱᱠᱟ ᱛᱮᱜᱮ ᱟᱞᱮ ᱥᱟᱶᱛᱮ ᱢᱤᱫᱴᱟᱝ ᱡᱳᱜᱟᱡᱳᱜᱽ ᱠᱟᱛᱮ ᱥᱮ ᱡᱟᱦᱟᱸᱭ ᱮᱨᱮᱧᱡᱟᱨ ᱠᱚ ᱟᱨᱚ ᱛᱟᱦᱮᱱ ᱠᱟᱱᱟ ᱠᱚ, ᱯᱨᱳᱜᱨᱟᱢ ᱠᱤᱪᱷᱩ ᱠᱤᱪᱷᱩ ᱚᱱᱠᱟ ᱢᱮᱱᱟᱜ ᱟᱠᱟᱫ ᱠᱚᱣᱟ, ᱡᱟᱦᱟᱸ ᱫᱚ ᱚᱱᱟ ᱜᱮᱛᱟ ᱠᱚ ᱠᱟᱹᱢᱤ ᱟᱨ ᱪᱮᱫ, ᱩᱱᱠᱩ ᱠᱚ ᱛᱟᱞᱟᱛᱮ ᱱᱚᱝᱠᱟ ᱠᱟᱛᱮ ᱜᱮ ᱟᱨ ᱪᱮᱫ ᱯᱨᱳᱜᱨᱟᱢ ᱫᱚ ᱡᱚᱛᱚ ᱥᱟᱯᱲᱟᱣᱮᱫᱼᱟ ᱠᱚ ᱱᱤᱛᱚᱜ ᱫᱚ᱾ ᱯᱨᱚᱯᱷᱮᱥᱚᱱᱟᱞ ᱯᱨᱳᱜᱨᱟᱢ ᱮᱨᱮᱧᱡᱟᱨ ᱦᱚᱸᱠᱚ ᱵᱮᱱᱟᱣ ᱟᱠᱟᱱᱟ? ᱟᱵᱚᱨᱮᱱ ᱫᱚ ᱦᱟᱸᱜ ᱠᱷᱟᱱ ᱩᱱᱟᱹᱜ ᱜᱟᱱ ᱫᱚ ᱵᱟᱹᱱᱩᱜ ᱠᱚᱣᱟ, ᱢᱤᱫ ᱵᱟᱨᱭᱟ ᱢᱮᱱᱟᱜ ᱟᱠᱟᱫ ᱠᱚᱣᱟ, ᱟᱨ ᱵᱟᱝᱠᱷᱟᱱ ᱫᱚ ᱡᱟᱦᱟᱸ ᱛᱤᱱᱟᱹᱜ ᱢᱮᱱᱟᱜ ᱟᱠᱟᱫ ᱠᱚ ᱛᱟᱵᱚᱱᱟ ᱡᱚᱛᱚ ᱜᱮ ᱢᱤᱫ ᱢᱤᱫᱴᱟᱝ ᱴᱤᱢ ᱨᱮᱱ ᱡᱟᱦᱟᱸᱭ ᱢᱮᱱᱮᱡᱟᱨ ᱠᱚ ᱛᱟᱦᱮᱱ ᱠᱟᱱᱟ ᱠᱚ, ᱩᱱᱠᱩ ᱠᱚ ᱥᱟᱶ ᱛᱮᱜᱮ ᱨᱚᱯᱚᱲ ᱜᱟᱞᱢᱟᱨᱟᱣᱮᱫᱼᱟ ᱠᱚ᱾ ᱟᱨ ᱵᱟᱝᱠᱷᱟᱱ ᱫᱚ ᱮᱴᱟᱜ ᱡᱮᱢᱚᱱ ᱢᱮᱞᱟ ᱠᱚᱢᱤᱴᱤ ᱠᱚᱫᱚ ᱡᱟᱹᱥᱛᱤ ᱠᱟᱭ ᱛᱮᱜᱮ ᱡᱟᱦᱟᱸᱭ ᱮᱴᱟᱜ ᱡᱟᱹᱛᱤ ᱨᱮᱱ ᱟᱵᱚ ᱫᱤᱠᱩ ᱠᱚ ᱡᱟᱦᱟᱸ ᱛᱤᱱᱟᱹᱜ ᱮᱨᱮᱧᱡᱟᱨ ᱠᱚ ᱢᱮᱱᱟᱜ ᱠᱚᱣᱟ, ᱚᱱᱠᱟ ᱜᱮ ᱟᱨ ᱪᱮᱫ ᱡᱳᱜᱟᱡᱳᱜᱮᱫᱼᱟ ᱠᱚ᱾ ᱢᱟᱲᱟᱝ ᱠᱷᱚᱱᱟᱜ ᱫᱚ ᱱᱚᱣᱟ ᱠᱚᱫᱚ ᱟᱹᱰᱤ ᱵᱟᱹᱲᱛᱤ ᱦᱩᱭᱩᱜ ᱠᱟᱱᱟ᱾ ᱮᱠᱫᱚᱢ᱾ ᱮᱠᱫᱚᱢ, ᱚᱱᱟ ᱫᱚ ᱟᱹᱰᱤ ᱥᱟᱹᱨᱤ ᱠᱟᱛᱷᱟ᱾ ᱤᱧ ᱱᱤᱡᱮ ᱜᱮ ᱱᱤᱛᱚᱜ ᱡᱟᱦᱟᱸ ᱴᱤᱢ ᱠᱷᱚᱱᱟᱜ ᱜᱮ ᱡᱟᱹᱥᱛᱤᱧ ᱠᱟᱹᱢᱤᱭᱮᱫᱼᱟ, ᱩᱱᱠᱩ ᱜᱮ ᱱᱚᱝᱠᱟ ᱫᱤᱱ ᱵᱟᱹᱱᱩᱜ ᱟᱠᱟᱫᱼᱟ ᱡᱮ ᱠᱚ ᱫᱩᱲᱩᱵ ᱠᱟᱛᱮ ᱢᱮᱱᱟᱜ ᱠᱚᱣᱟ᱾ ᱡᱟᱦᱟᱸ ᱨᱮ ᱵᱟᱝ ᱡᱟᱦᱟᱸ ᱨᱮ ᱯᱨᱳᱜᱨᱟᱢ ᱦᱩᱭᱩᱜ ᱠᱟᱱ ᱜᱮᱭᱟ, ᱪᱟᱞᱟᱜ ᱠᱟᱱ ᱜᱮᱭᱟ ᱠᱚ᱾ ᱡᱮ ᱥᱮᱫᱟᱭ ᱠᱷᱚᱱᱟᱜ ᱚᱨᱠᱮᱥᱴᱨᱟ ᱯᱨᱳᱜᱨᱟᱢ ᱫᱚ ᱵᱟᱹᱲᱛᱤᱜ ᱠᱟᱱᱟ᱾ ᱮᱠᱫᱚᱢ, ᱮᱠᱫᱚᱢ᱾ ᱱᱤᱛᱚᱜ ᱡᱮ ᱯᱨᱳᱜᱨᱟᱢ ᱵᱟᱹᱲᱛᱤᱜ ᱠᱟᱱ, ᱚᱱᱟ ᱟᱹᱰᱤ ᱟᱵᱚ ᱞᱟᱹᱜᱤᱫ ᱛᱮ ᱯᱚᱡᱤᱴᱤᱵᱷ ᱠᱟᱱᱟ, ᱟᱹᱰᱤ ᱱᱟᱯᱟᱭ ᱡᱤᱱᱤᱥ ᱠᱟᱱᱟ᱾ ᱱᱚᱣᱟ ᱠᱷᱟᱹᱛᱤᱨ ᱱᱟᱯᱟᱭ ᱠᱟᱱᱟ, ᱱᱤᱛᱚᱜ ᱱᱟᱥᱮᱱᱟᱜ ᱡᱟᱦᱟᱸ ᱥᱚᱢᱚᱭ ᱡᱮᱢᱚᱱ ᱞᱚᱠᱰᱟᱣᱩᱱ ᱯᱟᱨᱚᱢᱮᱱᱟ, ᱠᱤ ᱵᱟᱝᱠᱷᱟᱱ ᱞᱚᱠᱰᱟᱣᱩᱱ ᱢᱟᱲᱟᱝ ᱦᱚᱸ, ᱢᱟᱱᱮ ᱠᱟᱹᱢᱤ ᱡᱟᱦᱟᱸ ᱠᱚ ᱢᱮᱛᱟᱜᱼᱟ, ᱪᱟᱹᱠᱨᱤ ᱵᱟᱹᱠᱨᱤ ᱨᱮᱱᱟᱜ ᱱᱟᱥᱮᱱᱟᱜ ᱟᱹᱰᱤ ᱠᱚᱴᱷᱤᱱ ᱟᱠᱟᱱᱟ, ᱟᱵᱚ ᱵᱷᱤᱛᱨᱤ ᱡᱩᱣᱟᱹᱱ ᱟᱹᱰᱤ ᱠᱚ ᱥᱟᱸᱜᱮ ᱟᱠᱟᱱᱟ, ᱠᱟᱹᱢᱤ ᱠᱟᱡᱽ ᱧᱟᱢᱮᱫ ᱠᱚ ᱵᱟᱠᱚ ᱧᱟᱢᱮᱫ ᱠᱚ ᱵᱤᱫᱟᱹᱞ ᱨᱮ ᱱᱚᱣᱟ ᱢᱤᱫᱴᱟᱝ ᱵᱷᱟᱹᱜᱤ ᱯᱨᱚᱯᱷᱮᱥᱚᱱ ᱠᱟᱱᱟ ᱡᱮ ᱡᱟᱦᱟᱸᱭ ᱜᱮ ᱱᱚᱣᱟ ᱨᱮ ᱡᱩᱫᱤ ᱱᱟᱥᱮᱱᱟᱜ ᱠᱟᱞᱪᱟᱨ ᱨᱮ, ᱢᱟᱱᱮ ᱱᱚᱣᱟᱭ ᱪᱮᱫ ᱠᱟᱜ ᱠᱟᱱᱟ, ᱛᱟᱦᱚᱞᱮ ᱮᱠᱷᱮᱱ ᱛᱤ ᱫᱚ ᱵᱟᱭ ᱛᱟᱦᱮᱱ ᱠᱟᱱᱟ᱾ ᱡᱟᱦᱟᱸ ᱰᱚᱜᱚᱨ ᱢᱟᱹᱭ ᱞᱟᱹᱭ ᱠᱮᱫ, ᱥᱟᱹᱨᱤᱜᱮ ᱱᱤᱛᱚᱜ ᱟᱹᱰᱤᱜᱟᱱ ᱴᱤᱢ ᱜᱮ ᱢᱮᱱᱟᱜ ᱠᱚᱣᱟ, ᱟᱹᱰᱤᱜᱟᱱ ᱜᱤᱫᱽᱨᱟᱹ ᱜᱮ ᱱᱚᱝᱠᱟ ᱢᱮᱱᱟᱜ ᱠᱚᱣᱟ, ᱢᱟᱱᱮ ᱚᱠᱟ ᱫᱤᱱ ᱡᱮ ᱜᱮᱯ ᱟᱠᱟᱱᱟ ᱱᱚᱝᱠᱟ ᱵᱟᱝᱟ, ᱠᱷᱩᱵ ᱛᱮᱫ ᱠᱚ ᱠᱟᱹᱢᱤ ᱡᱚᱝ ᱠᱟᱱᱟ, ᱞᱟᱹᱠᱛᱤ ᱦᱚᱸ ᱠᱟᱱᱟ᱾ ᱟᱫᱚ ᱱᱚᱜᱼᱚᱭ ᱡᱮ ᱱᱚᱣᱟ ᱤᱠᱳᱱᱚᱢᱤᱠᱮᱞ, ᱢᱟᱱᱮ ᱟᱵᱚᱣᱟᱜ ᱟᱹᱰᱤ ᱰᱮᱵᱷᱞᱚᱯ ᱦᱩᱭᱩᱜ ᱠᱟᱱᱟ ᱱᱚᱣᱟ ᱛᱟᱞᱟᱛᱮ, ᱱᱚᱣᱟ ᱧᱮᱞ ᱠᱟᱛᱮ ᱟᱯᱱᱟᱨ ᱫᱚ ᱟᱹᱰᱤ ᱠᱩᱥᱤ ᱵᱩᱡᱷᱟᱹᱜ ᱠᱟᱱᱟ᱾ ᱠᱟᱨᱚᱱ ᱢᱤᱫ ᱥᱚᱢᱚᱭ ᱫᱚ ᱚᱱᱮᱧ ᱞᱟᱹᱭᱟ, ᱯᱟᱹᱦᱤᱞ ᱦᱚᱲ ᱫᱚᱠᱚ ᱞᱟᱹᱭ ᱛᱟᱦᱮᱸᱫ ᱱᱚᱣᱟ ᱮᱱᱮᱡ ᱥᱮᱨᱮᱧ ᱡᱟᱛᱨᱟ ᱠᱚᱫᱚ ᱟᱛᱨᱟ ᱟᱛᱨᱟ᱾ ᱛᱮᱦᱮᱧ ᱱᱚᱣᱟ ᱯᱨᱩᱵᱷᱚᱜ ᱠᱟᱱᱟ, ᱵᱟᱝᱟ, ᱱᱚᱣᱟ ᱦᱚᱸ ᱢᱤᱫᱴᱟᱝ ᱯᱨᱚᱯᱷᱮᱥᱚᱱ ᱨᱮᱭᱟᱜ ᱢᱤᱫᱴᱟᱝ ᱯᱟᱨᱴ ᱦᱩᱭ ᱫᱟᱲᱮᱭᱟᱜᱼᱟ᱾ ᱱᱚᱣᱟ ᱨᱮᱦᱚᱸ ᱟᱵᱚᱣᱟᱜ ᱚᱲᱟᱜ ᱥᱚᱝᱥᱟᱨ ᱨᱮ ᱵᱟᱨ ᱯᱩᱭᱥᱟᱹ ᱵᱚᱱ ᱮᱢ ᱫᱟᱲᱮᱭᱟᱜ ᱠᱟᱱᱟ, ᱱᱚᱣᱟᱛᱮ ᱟᱵᱚ ᱵᱚᱱ ᱞᱟᱡ ᱱᱚᱣᱟ ᱫᱚ ᱟᱢ ᱫᱚ ᱟᱨᱴᱤᱥᱴ ᱠᱚ ᱱᱚᱣᱟ ᱫᱟᱨᱟᱭ ᱛᱮᱠᱚ ᱞᱟᱵᱷᱚᱜ ᱠᱟᱱᱟ, ᱚᱱᱟ ᱠᱟᱛᱷᱟᱢ ᱞᱟᱹᱭ ᱠᱮᱫᱟ᱾ ᱤᱧ ᱫᱚ ᱤᱱᱟᱹ ᱥᱟᱶᱛᱮ ᱵᱟᱲᱟᱭ ᱥᱟᱱᱟᱧ ᱠᱟᱱᱟ ᱡᱮ ᱟᱹᱛᱩ ᱫᱤᱥᱚᱢ ᱨᱮ ᱡᱟᱦᱟᱸᱭ ᱱᱚᱣᱟ ᱠᱚ ᱥᱟᱹᱦᱤ ᱡᱩᱦᱤᱭᱮᱫ ᱫᱚ, ᱱᱩᱠᱩ ᱠᱚᱫᱚ ᱢᱚᱱᱮ ᱠᱟᱜ ᱢᱤᱫᱴᱮᱱ ᱚᱠᱛᱚ ᱧᱮᱞᱚᱜ ᱠᱟᱱ ᱛᱟᱦᱮᱱᱟ, ᱦᱟᱯᱛᱟ ᱯᱤᱪᱷᱤ ᱢᱤᱫ ᱠᱟᱛᱮ ᱜᱟᱭᱟᱱ ᱦᱮᱯᱨᱟᱣ ᱦᱩᱭᱩᱜ ᱠᱟᱱ ᱛᱟᱦᱮᱱᱟ᱾ ᱢᱤᱫ ᱚᱠᱛᱚ ᱫᱚ ᱱᱚᱝᱠᱟ ᱦᱮᱡ ᱮᱱᱟ, ᱟᱛᱳ ᱟᱛᱳ ᱵᱷᱤᱰᱤᱭᱳ ᱥᱳ ᱦᱩᱭᱩᱜ ᱠᱟᱱ ᱛᱟᱦᱮᱱᱟ᱾ ᱱᱤᱛᱚᱜ ᱫᱚ ᱢᱤᱫᱴᱮᱱ ᱦᱮᱱᱮᱞᱠᱟᱣ ᱪᱟᱞᱟᱜ ᱠᱟᱱᱟ, ᱱᱤᱛᱚᱜ ᱫᱚ ᱢᱤᱫᱴᱮᱱ ᱱᱚᱣᱟ ᱨᱮᱣᱟᱡᱽ ᱧᱮᱞᱚᱜ ᱠᱟᱱᱟ, ᱱᱚᱣᱟ ᱢᱤᱫᱴᱮᱱ ᱴᱨᱮᱱᱰ ᱧᱮᱞᱚᱜ ᱠᱟᱱᱟ ᱡᱮ ᱜᱟᱶᱛᱟ ᱠᱚ ᱚᱨᱠᱮᱥᱴᱨᱟ ᱯᱨᱳᱜᱨᱟᱢ ᱜᱮ ᱟᱹᱰᱤ ᱵᱟᱹᱲᱛᱤ ᱠᱚ ᱥᱟᱯᱲᱟᱣᱮᱫ ᱠᱟᱱᱟ᱾ ᱤᱧᱟᱹᱜ ᱠᱩᱠᱞᱤ ᱫᱚ ᱱᱚᱣᱟ ᱠᱟᱱᱟ ᱡᱮ ᱮᱴᱟᱜᱟᱜ ᱵᱟᱝ ᱠᱟᱛᱮᱫ ᱚᱨᱠᱮᱥᱴᱨᱟ ᱜᱮ ᱪᱮᱫᱟᱜ ᱟᱠᱚ ᱯᱟᱦᱴᱟ ᱥᱮᱱ ᱵᱟᱹᱲᱛᱤ ᱠᱚ ᱥᱟᱹᱦᱤᱡᱩᱦᱤᱭᱮᱫᱟ? ᱟᱪᱪᱷᱟ, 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 ᱚᱨᱠᱮᱥᱴᱨᱟ ᱜᱮ ᱪᱮᱫᱟᱜ ᱵᱟᱝ? ᱱᱚᱜᱼᱚᱭ ᱚᱠᱟ ᱠᱟᱛᱷᱟᱢ ᱞᱟᱹᱭ ᱠᱮᱫ ᱛᱟᱵᱚᱱᱟ ᱡᱮ ᱢᱤᱫᱴᱟᱝ ᱥᱚᱢᱚᱭ ᱡᱮᱞᱮᱠᱟ ᱵᱷᱤᱰᱤᱭᱳ ᱦᱚᱸᱠᱚ ᱧᱮᱞ ᱟᱠᱟᱜᱼᱟ, ᱡᱟᱛᱨᱟ ᱮᱛᱚᱦᱚᱵ ᱢᱟᱲᱟᱝ ᱨᱮ ᱢᱮᱞᱳᱰᱤ ᱠᱚ ᱧᱮᱞᱮᱜᱼᱟ᱾ ᱟᱫᱚ ᱱᱤᱛᱚᱜ ᱥᱚᱢᱚᱭ ᱱᱚᱝᱠᱟᱭ ᱢᱮᱱᱮᱜᱼᱟ, ᱱᱚᱣᱟ ᱚᱠᱚᱭ ᱠᱚᱨᱟᱣ ᱫᱟᱲᱮᱭᱟᱜᱼᱟ, ᱚᱱᱟ ᱫᱚ ᱟᱹᱰᱤ ᱢᱟᱨᱟᱝ ᱵᱷᱟᱹᱜᱤ ᱱᱟᱯᱟᱭ ᱡᱤᱱᱤᱥ ᱠᱟᱱᱟ᱾ ᱟᱫᱚ ᱡᱷᱚᱛᱚ ᱦᱚᱲ ᱜᱮ ᱚᱱᱟ ᱧᱮᱞ ᱧᱮᱞ ᱛᱮᱜᱮ ᱵᱚᱱ ᱪᱮᱫᱮᱜᱼᱟ᱾ ᱯᱷᱩᱴᱵᱚᱞ ᱠᱷᱮᱞᱟ ᱦᱩᱭᱱᱟ, ᱟᱨ ᱵᱟᱝᱠᱷᱟᱱ ᱡᱟᱦᱟᱱᱟᱜ ᱠᱚ ᱢᱟᱜ ᱢᱚᱬᱮᱭᱮᱱᱟ, ᱵᱟᱦᱟᱭᱮᱱᱟ ᱠᱚ, ᱦᱮᱸ, ᱟᱫᱚ ᱵᱟᱦᱟᱭᱮᱱ ᱠᱷᱟᱱ ᱠᱚ ᱯᱮᱲᱟ ᱯᱟᱹᱲᱦᱟᱹ ᱠᱚᱠᱚ ᱦᱮᱡ ᱟᱠᱟᱱᱟ, ᱛᱟᱦᱞᱮ ᱡᱟᱦᱟᱱᱟᱜ ᱛᱮᱦᱮᱧ ᱫᱚ ᱧᱤᱫᱟᱹ ᱟᱸᱜᱟ ᱞᱟᱹᱜᱤᱫ ᱪᱚᱞᱚ ᱯᱷᱟᱱᱥᱟᱱ ᱵᱚᱱ ᱠᱚᱨᱟᱣᱟ, ᱚᱱᱟ ᱨᱮᱱᱟᱜ ᱢᱤᱫᱴᱟᱝ ᱦᱩᱭᱩᱜ ᱠᱟᱱᱟ᱾ ᱢᱮᱱᱠᱷᱟᱱ ᱯᱷᱩᱴᱵᱚᱞ ᱫᱤᱱ ᱥᱟᱨᱟ ᱠᱷᱮᱞᱟ ᱦᱩᱭᱱᱟ, ᱯᱷᱟᱭᱱᱟᱞ ᱦᱩᱭᱱᱟ, ᱪᱚᱞᱚ ᱢᱤᱫᱴᱟᱝ ᱯᱷᱟᱱᱥᱟᱱ ᱦᱚᱸᱵᱚᱱ ᱠᱚᱨᱟᱣ ᱛᱚᱨᱟᱭᱟ᱾ ᱱᱚᱜᱼᱚ ᱱᱟ ᱠᱚ ᱛᱟᱞᱟᱛᱮ ᱢᱟᱱᱮ ᱯᱨᱳᱜᱨᱟᱢ ᱠᱚᱫᱚ ᱱᱟᱦᱟᱜ ᱦᱤᱡᱩᱜ ᱠᱟᱱᱟ᱾ ᱟᱨ ᱵᱟᱝᱠᱷᱟᱱ ᱫᱚ ᱢᱤᱢᱤᱫᱴᱟᱝ ᱫᱚ ᱱᱚᱝᱠᱟᱜ ᱠᱟᱱᱟ, ᱵᱚᱪᱷᱚᱨ ᱨᱮ ᱢᱤᱫ ᱫᱷᱟᱣ ᱫᱚᱠᱚ ᱠᱚᱨᱟᱣ ᱜᱮᱭᱟ, ᱡᱟᱦᱟᱸ ᱟᱠᱚᱣᱟᱜ ᱵᱚᱸᱜᱟ ᱵᱩᱨᱩ ᱢᱮᱱᱟᱜᱼᱟ, ᱵᱟᱝᱠᱷᱟᱱ ᱡᱟᱦᱟᱱᱟᱜ ᱜᱮ ᱠᱳᱱᱳ ᱠᱚ ᱢᱟᱱᱟᱣ ᱜᱮᱭᱟ, ᱤᱱ ᱦᱤᱞᱳᱜ ᱠᱚ ᱟᱹᱜᱩᱭᱮᱫᱼᱟ᱾ ᱚᱱᱠᱟ ᱟᱹᱰᱤ ᱦᱚᱲᱟᱜ ᱟᱹᱰᱤ ᱞᱮᱠᱟᱱᱟᱜ ᱠᱟᱨᱚᱱ ᱛᱮ ᱚᱱᱟ ᱡᱟᱭᱜᱟ ᱠᱚᱨᱮ ᱢᱟᱱᱮ ᱯᱷᱟᱱᱥᱟᱱ ᱫᱚ ᱥᱮᱱ ᱦᱩᱭᱩᱜ ᱠᱟᱱᱟ, ᱢᱟᱱᱮ ᱤᱫᱤᱭᱮᱫᱼᱟ ᱠᱚ᱾ ᱱᱚᱜᱼᱚ ᱱᱟ ᱠᱚ ᱠᱟᱨᱚᱱ ᱛᱮᱜᱮ ᱢᱟᱱᱮ ᱵᱟᱨᱦᱮ ᱠᱚᱨᱮ ᱫᱚ ᱯᱨᱳᱜᱨᱟᱢ ᱠᱚᱫᱚ ᱠᱚ ᱠᱚᱨᱟᱣᱮᱫᱼᱟ᱾ ᱥᱩᱨ ᱟᱹᱛᱩ ᱦᱚᱸ ᱡᱚᱠᱷᱚᱱᱮ ᱧᱮᱞᱮᱜᱼᱟ ᱦᱟᱹᱱᱠᱩ ᱠᱚ ᱟᱹᱜᱩ ᱟᱠᱟᱫ ᱠᱚᱣᱟ ᱯᱷᱟᱱᱥᱟᱱ, ᱟᱵᱚ ᱦᱚᱸ ᱢᱤᱫ ᱫᱷᱟᱣ ᱯᱷᱟᱱᱥᱟᱱ ᱵᱚᱱ ᱤᱫᱤᱭᱟ᱾ ᱟᱫᱚ ᱧᱮᱞ ᱪᱮᱫ ᱧᱮᱞ ᱪᱮᱫ ᱛᱮᱜᱮ ᱱᱟᱦᱟᱜ ᱱᱤᱛᱚᱜ ᱮᱢᱚᱱ ᱟᱠᱟᱱᱟ ᱱᱤᱛᱚᱜ ᱥᱚᱢᱚᱭ ᱡᱮ ᱡᱷᱚᱛᱚ ᱦᱚᱲ ᱜᱮ ᱯᱷᱟᱱᱥᱟᱱ ᱠᱚ ᱠᱩᱥᱤᱭᱟᱜ ᱠᱟᱱᱟ᱾ ᱟᱨ ᱱᱟᱣᱟ ᱡᱤᱱᱤᱥ ᱦᱚᱸ ᱦᱩᱭᱩᱜ ᱠᱟᱱᱟ᱾ ᱯᱟᱹᱦᱤᱞ ᱫᱚ ᱯᱷᱟᱱᱥᱟᱱ ᱨᱮ ᱱᱚᱝᱠᱟ ᱮᱱᱮᱡ ᱥᱮᱨᱮᱧ ᱫᱚᱢᱮᱞ ᱫᱚᱢᱮᱞ ᱵᱟᱠᱚ ᱮᱱᱮᱡ ᱠᱟᱱ ᱛᱟᱦᱮᱸᱫ, ᱱᱤᱛᱚᱜ ᱚᱱᱟ ᱠᱚᱠᱚ ᱮᱱᱮᱡᱮᱜᱼᱟ᱾ ᱠᱤᱪᱷᱩ ᱫᱚᱠᱚ ᱟᱹᱰᱤ ᱵᱮᱥ ᱠᱚ ᱵᱩᱡᱷᱟᱹᱜᱼᱟ, ᱠᱤᱪᱷᱩ ᱫᱚ ᱧᱮᱞ ᱧᱮᱞ ᱛᱮᱦᱚᱸ ᱠᱚ ᱵᱷᱟᱜᱟᱣ ᱤᱫᱤ ᱜᱚᱫ ᱟᱠᱟᱱᱟ᱾ ᱟᱹᱰᱤ ᱨᱚᱠᱚᱢ ᱢᱮᱥᱟ ᱠᱟᱛᱷᱟ ᱜᱮ᱾ ᱟᱫᱚ ᱚᱱᱮ ᱚᱱᱟ ᱜᱮ ᱚᱠᱟ ᱠᱚᱥᱪᱮᱱ ᱦᱟᱸᱜ ᱟᱢᱟᱜ ᱛᱟᱵᱚᱱ ᱡᱮ ᱪᱮᱫᱟᱜ ᱱᱚᱣᱟ ᱜᱮ ᱪᱮᱫᱟᱜ ᱠᱚ ᱪᱚᱭᱮᱥᱮᱜᱼᱟ? ᱟᱨ ᱱᱚᱣᱟ ᱨᱮ ᱚᱱᱟ ᱜᱮ ᱡᱷᱚᱛᱚ ᱦᱚᱲ ᱠᱚ, ᱤᱧᱟᱹᱜ ᱢᱚᱱᱮ ᱫᱚᱧ ᱵᱷᱟᱹᱵᱤᱭᱮᱜᱼᱟ, ᱴᱨᱮᱱᱰ ᱚᱠᱟ ᱪᱟᱞᱟᱜ ᱠᱟᱱᱟ, ᱡᱷᱚᱛᱚ ᱦᱚᱲ ᱜᱮ ᱚᱱᱟ ᱢᱟᱠᱚ ᱯᱷᱚᱞᱳᱭ ᱜᱮᱭᱟ᱾ ᱞᱟᱹᱭ ᱜᱟᱱᱚᱜᱼᱟ, ᱱᱤᱛᱚᱜ ᱫᱚ ᱚᱨᱠᱮᱥᱴᱨᱟ ᱜᱮ ᱢᱤᱫᱴᱟᱝ ᱴᱨᱮᱱᱰ ᱨᱮ ᱢᱮᱱᱟᱜ ᱟᱠᱟᱫᱟ᱾ ᱪᱟᱞᱟᱜ ᱠᱟᱱᱟ᱾ ᱟᱫᱚ ᱤᱧ ᱫᱚ ᱚᱱᱟ ᱴᱨᱮᱱᱰ ᱨᱮᱱᱟᱜ ᱛᱟᱭᱚᱢ ᱨᱮ ᱡᱟᱦᱟᱸ ᱠᱟᱨᱚᱱ ᱢᱮᱱᱟᱜ ᱫᱚ, ᱚᱡᱮ ᱢᱮᱱᱟᱜ ᱫᱚ, ᱚᱱᱟ ᱯᱟᱸᱡᱟ ᱥᱟᱱᱟᱧ ᱠᱟᱱ ᱛᱟᱦᱮᱱᱟ᱾ ᱢᱟᱱᱚᱛᱤᱭᱟᱹ ᱴᱩᱰᱩ, ᱟᱢᱟᱜ ᱠᱤ ᱢᱚᱱᱮ ᱦᱩᱭᱩᱜ ᱛᱟᱢᱟ ᱡᱮ ᱱᱚᱣᱟ ᱫᱚ ᱟᱹᱰᱤ ᱠᱚᱢ ᱚᱠᱛᱮ ᱨᱮ ᱢᱤᱫᱴᱮᱱ ᱥᱳ ᱦᱩᱭ ᱥᱟᱹᱛᱚᱜ ᱠᱟᱱᱟ, ᱱᱚᱣᱟ ᱦᱚᱸ ᱢᱤᱫᱴᱮᱱ ᱠᱟᱨᱚᱱ ᱠᱟᱱᱟ? 3-4 ᱜᱷᱚᱱᱴᱟ ᱛᱮᱦᱚᱸ ᱦᱩᱭᱩᱜ ᱠᱟᱱᱟ, ᱟᱨ ᱡᱟᱛᱨᱟ ᱞᱮᱠᱟ ᱡᱟ ᱧᱤᱫᱟᱹ ᱦᱚᱸ ᱦᱩᱭᱩᱜ ᱠᱟᱱᱟ᱾ ᱟᱪᱪᱷᱟ᱾ ᱢᱟᱱᱮ ᱪᱮᱫ ᱞᱮᱠᱟ, 10ᱴᱟ ᱠᱷᱚᱱ ᱮᱦᱚᱵ ᱠᱟᱛᱮ ᱥᱮᱛᱟᱜ 6ᱴᱟ 7ᱴᱟ ᱫᱷᱟᱹᱵᱤᱡ ᱱᱚᱝᱠᱟ ᱦᱚᱸ ᱦᱩᱭᱩᱜ ᱠᱟᱱᱟ᱾ ᱟᱫᱚ ᱡᱟᱛᱨᱟ ᱠᱚᱫᱚ ᱪᱮᱫ ᱞᱮᱠᱟᱜ ᱠᱟᱱᱟ, ᱫᱩᱲᱩᱵ ᱠᱟᱛᱮ ᱧᱮᱞ ᱦᱩᱭᱩᱜᱼᱟ, ᱩᱱᱟᱹᱜ ᱨᱟᱹᱥᱠᱟᱹ ᱫᱚ ᱵᱟᱭ ᱵᱩᱡᱷᱟᱹᱜᱼᱟ᱾ ᱚᱨᱠᱮᱥᱴᱨᱟ ᱢᱮᱱᱛᱮ ᱫᱚ ᱪᱮᱫ, ᱢᱤᱫᱴᱟᱝ ᱯᱚᱨ ᱢᱤᱫᱴᱟᱝ ᱥᱤᱝᱜᱟᱨ ᱨᱟᱠᱟᱵ ᱠᱟᱱᱟᱭ, ᱢᱟᱱᱮ ᱯᱨᱚᱛᱮᱠᱴᱤ ᱥᱤᱝᱜᱟᱨ ᱜᱮ ᱠᱷᱚᱡᱚᱜ ᱟᱵᱚᱱ ᱡᱮ ᱨᱟᱹᱥᱠᱟᱹ, ᱡᱟᱛᱮ ᱦᱚᱲ ᱠᱚ ᱨᱟᱹᱥᱠᱟᱹᱜ ᱢᱟ᱾ ᱟᱫᱚ ᱚᱱᱟᱜᱮ ᱨᱟᱹᱥᱠᱟᱹ ᱢᱤᱫᱴᱟᱝ, ᱢᱟᱱᱮ ᱪᱮᱫ ᱤᱧ ᱢᱮᱱᱟ, ᱱᱤᱛᱚᱜ ᱫᱚ ᱡᱚᱛᱚ ᱦᱚᱲ ᱨᱟᱹᱥᱠᱟᱹ ᱨᱮᱜᱮ ᱠᱚ ᱟᱫ ᱪᱟᱵᱟᱣ ᱟᱠᱟᱱ ᱛᱟᱵᱚᱱᱟ ᱟᱨ ᱪᱮᱫ᱾ ᱮᱱᱠᱷᱟᱱ ᱟᱢ ᱫᱚᱢ ᱞᱟᱹᱭᱮᱫᱼᱟ ᱡᱮ ᱱᱚᱣᱟ ᱨᱮᱫᱚ ᱨᱟᱹᱥᱠᱟᱹ ᱟᱹᱰᱤ ᱵᱟᱹᱲᱛᱤ ᱧᱟᱢᱚᱜ ᱠᱟᱱᱟ, ᱱᱤᱛᱚᱜ ᱨᱮᱱ ᱯᱤᱲᱦᱤ ᱱᱚᱣᱟ ᱨᱮ ᱟᱹᱰᱤ ᱵᱟᱹᱲᱛᱤ ᱨᱟᱹᱥᱠᱟᱹ ᱠᱚ ᱧᱟᱢᱮᱫ ᱛᱮᱜᱮ ᱱᱚᱣᱟ ᱫᱚ ᱟᱹᱰᱤ ᱵᱟᱹᱲᱛᱤ ᱱᱚᱣᱟ ᱠᱚᱨᱮᱱᱟᱜ ᱥᱟᱹᱦᱤ ᱡᱩᱦᱤ ᱦᱩᱭᱩᱜ ᱠᱟᱱᱟ᱾ ᱟᱨ ᱚᱠᱟ ᱚᱠᱟ ᱡᱚᱥ ᱫᱚᱦᱚ ᱠᱟᱛᱮ ᱱᱤᱛᱚᱜᱟᱜ ᱱᱚᱣᱟ ᱯᱨᱳᱜᱨᱟᱢ ᱠᱚ ᱥᱟᱯᱲᱟᱣ ᱦᱩᱭᱩᱜ ᱠᱟᱱᱟ? ᱡᱟᱦᱟᱱᱟᱜ ᱞᱟᱭᱵᱨᱮᱨᱤ ᱚᱲᱟᱜ ᱵᱚᱱ ᱵᱮᱱᱟᱣᱟ, ᱟᱨ ᱵᱟᱝᱠᱷᱟᱱ ᱠᱞᱟᱵᱽ ᱚᱲᱟᱜ ᱵᱚᱱ ᱵᱮᱱᱟᱣᱟ, ᱱᱚᱝᱠᱟᱱᱟᱜ ᱡᱟᱦᱟᱱᱟᱜ ᱡᱚᱥ ᱫᱚᱦᱚ ᱠᱟᱛᱮ ᱯᱨᱳᱜᱨᱟᱢ ᱠᱚ ᱦᱩᱭᱩᱜ ᱠᱟᱱᱟ? ᱛᱚ ᱱᱚᱝᱠᱟᱱᱟᱜ ᱢᱟ ᱠᱷᱩᱵ ᱢᱟ ᱵᱟᱝ ᱧᱮᱞ ᱟᱠᱟᱱᱟ᱾ ᱟᱫᱚ ᱦᱚᱭᱛᱳ ᱠᱚ ᱫᱚᱦᱚ ᱟᱠᱟᱫ ᱚᱠᱟ ᱠᱚᱨᱮ ᱪᱚᱝ᱾ ᱠᱷᱚᱱ ᱡᱟᱛᱨᱟ ᱛᱟᱦᱮᱸ ᱠᱟᱱᱟ, ᱚᱸᱰᱮ ᱫᱚ ᱚᱱᱟ ᱜᱟᱱᱚᱜ ᱠᱟᱱ ᱛᱟᱦᱮᱸᱫ᱾ ᱡᱟᱛᱨᱟ ᱨᱮᱫᱚ ᱪᱤᱠᱟᱹᱭᱮᱱᱟ, ᱴᱤᱠᱤᱴ ᱥᱮᱞ ᱦᱩᱭᱱᱟ, ᱦᱤᱭᱩᱡᱽ ᱢᱤᱫᱴᱟᱝ ᱴᱟᱠᱟ ᱦᱮᱡ ᱮᱱᱟ, ᱪᱚᱞᱚ ᱱᱚᱣᱟ ᱠᱞᱟᱵᱽ ᱚᱲᱟᱜ ᱵᱚᱱ ᱵᱮᱱᱟᱣᱮᱫᱼᱟ, ᱵᱟᱝᱠᱷᱟᱱ ᱱᱚᱣᱟ ᱵᱚᱱ ᱵᱮᱱᱟᱣᱮᱫᱼᱟ᱾ ᱱᱚᱝᱠᱟ ᱫᱚ ᱟᱭᱢᱟ ᱦᱩᱭ ᱟᱠᱟᱱᱟ᱾ ᱟᱫᱚ ᱱᱚᱣᱟ ᱨᱮᱢᱟ ᱱᱟᱦᱟᱜ, ᱢᱟᱱᱮ, ᱚᱱᱟ ᱦᱤᱥᱟᱹᱵ ᱛᱮ ᱤᱱᱠᱟᱢ ᱥᱳᱨᱥ ᱢᱟ ᱱᱟᱦᱟᱜ ᱡᱟᱦᱟᱸ ᱠᱞᱟᱵᱽ ᱠᱚ ᱠᱚᱨᱟᱣ ᱦᱚᱪᱚᱭᱮᱫᱼᱟ, ᱩᱱᱟᱹᱜ ᱴᱤᱠᱤᱴ ᱥᱮᱞ ᱞᱮᱠᱟ ᱫᱚ ᱢᱟ ᱵᱟᱠᱚ ᱠᱚᱨᱟᱣᱟ, ᱡᱷᱚᱛᱚ ᱜᱮᱛᱚ ᱱᱟᱦᱟᱜ ᱯᱷᱨᱤ ᱜᱮ ᱠᱚᱨᱟᱣᱮᱫᱼᱟ ᱠᱚ᱾ ᱢᱟᱱᱮ, ᱜᱮᱫᱟᱨᱤᱝ ᱦᱩᱭᱩᱜ ᱢᱟ, ᱦᱚᱲ ᱠᱚ ᱦᱤᱡᱩᱜ ᱢᱟ, ᱱᱚᱰᱮ ᱢᱟᱨᱠᱮᱴᱤᱝ ᱦᱩᱭᱩᱜ ᱢᱟ᱾ ᱦᱳᱭ, ᱮᱴᱟᱜ ᱥᱮᱱ ᱛᱮ ᱠᱟᱞᱮᱠᱥᱚᱱ ᱢᱮᱱᱟᱜ ᱜᱮᱭᱟ, ᱫᱚᱠᱟᱱ ᱠᱚᱨᱮ ᱠᱷᱚᱱᱟᱜ, ᱦᱟᱱᱟ ᱱᱚᱣᱟ ᱠᱚᱨᱮ ᱠᱷᱚᱱᱟᱜ, ᱚᱱᱟ ᱟᱹᱰᱤ ᱨᱚᱠᱚᱢ ᱢᱚᱰᱮᱞ ᱢᱮᱱᱟᱜᱼᱟ᱾ ᱠᱤᱪᱷᱩ ᱡᱟᱭᱜᱟ ᱫᱚ ᱱᱚᱝᱠᱟ ᱦᱚᱸ ᱢᱮᱱᱟᱜᱼᱟ᱾ ᱜᱮᱨᱮᱡᱽ ᱠᱚ, ᱦᱳᱭ, ᱠᱤᱪᱷᱩ ᱡᱟᱭᱜᱟ ᱫᱚ ᱢᱮᱱᱟᱜᱼᱟ, ᱚᱱᱟ ᱢᱟᱴᱷ ᱨᱮᱫᱚ ᱚᱠᱚᱭ ᱦᱚᱸ ᱵᱟᱵᱚᱱ ᱫᱚᱠᱟᱱ ᱦᱚᱪᱚ ᱟᱠᱚᱣᱟ, ᱢᱤᱫᱴᱟᱝ ᱟᱵᱚᱣᱟᱜ ᱡᱤᱞᱟᱹᱯᱤ ᱫᱚᱠᱟᱱ ᱛᱟᱦᱮᱱᱟ ᱟᱨ ᱜᱮᱨᱮᱡᱽ ᱟᱵᱚᱣᱟᱜ ᱛᱟᱦᱮᱱᱟ᱾ ᱜᱮᱨᱮᱡᱽ ᱨᱮᱱᱟᱜ ᱠᱟᱞᱮᱠᱥᱚᱱ ᱢᱤᱫᱴᱟᱝ ᱦᱩᱭᱱᱟ, ᱟᱨ ᱡᱟᱦᱟᱸ ᱫᱚᱠᱟᱱ ᱟᱠᱚ ᱠᱚ ᱤᱭᱟᱹ ᱠᱟᱛᱮ ᱚᱸᱰᱮ ᱡᱟᱦᱟᱸ ᱥᱮᱞᱤᱝᱚᱜ ᱠᱟᱱᱟ, ᱠᱞᱟᱵᱟᱜ ᱦᱩᱭᱩᱜ ᱠᱟᱱᱟ᱾ ᱚᱱᱟᱛᱮ ᱧᱮᱞᱚᱜ ᱠᱟᱱᱟ ᱚᱸᱰᱮ ᱦᱤᱭᱩᱡᱽ ᱢᱤᱫᱴᱟᱝ ᱮᱢᱟᱣᱩᱱᱴ ᱦᱤᱡᱩᱜ ᱠᱟᱱᱟ, ᱡᱟᱦᱟᱸᱛᱮ ᱚᱸᱰᱮ ᱵᱩᱠᱤᱝ ᱟᱜ ᱦᱚᱸ ᱚᱸᱰᱮ ᱴᱤᱠᱤᱴ ᱱᱩᱠᱩᱣᱟᱜ ᱦᱚᱸ ᱠᱚᱢᱯᱞᱤᱴᱚᱜ ᱠᱟᱱᱟ ᱟᱨ ᱟᱠᱚ ᱦᱚᱸ ᱵᱟᱨ ᱯᱩᱭᱥᱟᱹ ᱠᱞᱟᱵᱽ ᱨᱮ ᱛᱟᱦᱮᱱ ᱠᱟᱱᱟ᱾ ᱟᱫᱚ ᱮᱱᱠᱷᱟᱱ ᱚᱠᱟ ᱠᱚᱨᱮ ᱫᱚ ᱱᱤᱭᱟᱹ ᱚᱨᱠᱮᱥᱴᱨᱟ ᱯᱨᱳᱜᱨᱟᱢ ᱞᱟᱹᱜᱤᱫ ᱛᱮ ᱴᱤᱠᱤᱴ ᱫᱚ ᱵᱟᱝ ᱟᱹᱠᱷᱨᱤᱧᱚᱜ ᱠᱟᱱ ᱨᱮᱦᱚᱸ, ᱢᱮᱱᱠᱷᱟᱱ ᱡᱟᱦᱟᱸᱭ ᱠᱚ ᱱᱚᱣᱟ ᱠᱚ ᱥᱟᱹᱦᱤ ᱡᱩᱦᱤᱭᱮᱫ ᱫᱚ, ᱡᱟᱦᱟᱸᱭ ᱠᱚᱣᱟᱜ ᱩᱫᱽᱫᱳᱜᱽ ᱛᱮ ᱱᱚᱣᱟ ᱦᱩᱭᱩᱜ ᱠᱟᱱ ᱫᱚ, ᱩᱱᱠᱩᱣᱟᱜ ᱫᱚ ᱢᱤᱫᱴᱮᱱ ᱨᱳᱡᱽᱜᱟᱨ ᱨᱮᱱᱟᱜ ᱢᱤᱫᱴᱮᱱ ᱡᱟᱭᱜᱟ ᱫᱚ ᱛᱟᱦᱮᱱ ᱠᱟᱱ ᱜᱮᱭᱟ᱾ ᱦᱮᱸ, ᱠᱤᱪᱷᱩ ᱫᱚ ᱦᱩᱭᱩᱜ ᱠᱟᱱ ᱛᱟᱠᱚ ᱜᱮᱭᱟ᱾ ᱟᱪᱪᱷᱟ, ᱟᱵᱮᱱ ᱵᱟᱱᱟ ᱦᱚᱲ ᱜᱮ ᱟᱨᱴᱤᱥᱴ ᱠᱟᱱᱟ ᱵᱮᱱ, ᱧᱮᱞᱚᱜᱚᱜ ᱠᱟᱱᱟ ᱡᱮ ᱱᱤᱛᱚᱜ ᱟᱹᱰᱤ ᱵᱟᱹᱲᱛᱤ ᱥᱴᱮᱡᱽ ᱥᱤᱝᱜᱟᱨ ᱠᱚᱠᱚ ᱧᱮᱞᱚᱜᱚᱜ ᱠᱟᱱᱟ, ᱵᱤᱥᱮᱥ ᱠᱟᱛᱮ ᱚᱨᱠᱮᱥᱴᱨᱟ ᱥᱤᱝᱜᱟᱨ᱾ ᱢᱮᱱᱠᱷᱟᱱ ᱞᱮᱠᱷᱟ ᱛᱮᱠᱚ ᱵᱟᱹᱲᱛᱤ ᱞᱮᱱᱠᱷᱟᱱ ᱜᱮ ᱠᱤ ᱟᱵᱚᱣᱟᱜ ᱥᱮᱨᱮᱧ ᱫᱩᱱᱤᱭᱟᱹ ᱨᱮᱱᱟᱜ ᱜᱚᱨᱚᱵᱚᱜ ᱞᱟᱹᱠᱛᱤ ᱠᱟᱱᱟ? ᱱᱚᱣᱟ ᱛᱮᱫᱚ ᱛᱤᱱᱟᱹᱜ ᱢᱚᱡᱚᱜ ᱠᱟᱱᱟ ᱟᱨ ᱛᱤᱱᱟᱹᱜ ᱵᱟᱹᱲᱤᱡᱚᱜ ᱠᱟᱱᱟ, ᱥᱚᱨᱮᱱ ᱜᱚᱢᱠᱮ? ᱱᱚᱣᱟ ᱫᱚ ᱟᱹᱰᱤ ᱫᱟᱢᱟᱱ ᱠᱚᱥᱪᱮᱱ ᱜᱮ᱾ ᱟᱨ ᱥᱟᱹᱨᱤᱜᱮ ᱱᱤᱛᱚᱜ ᱡᱟᱦᱟᱸ ᱟᱵᱚ ᱢᱟᱨᱠᱮᱴ ᱨᱮ ᱪᱟᱞᱟᱜ ᱠᱟᱱᱟ, ᱴᱨᱮᱰᱤᱥᱚᱱᱟᱞ ᱵᱚᱱ ᱧᱩᱛᱩᱢᱮᱜᱼᱟ ᱱᱟᱦᱟᱜ, ᱢᱮᱱᱠᱷᱟᱱ ᱨᱤᱭᱮᱞ ᱨᱮ ᱧᱮᱞ ᱞᱮᱠᱷᱟᱱ ᱥᱴᱮᱡᱽ ᱨᱮᱫᱚ ᱴᱨᱮᱰᱤᱥᱚᱱᱟᱞ ᱨᱮᱱᱟᱜ ᱟᱹᱰᱤᱜᱟᱱ ᱡᱤᱱᱤᱥ ᱜᱮ ᱵᱟᱭ ᱛᱟᱦᱮᱱ ᱠᱟᱱᱟ᱾ ᱟᱵᱚ ᱚᱱᱟ ᱵᱚᱱ ᱢᱚᱰᱤᱯᱷᱤᱠᱮᱥᱚᱱ ᱟᱠᱟᱫᱼᱟ, ᱢᱤᱫᱴᱟᱝ ᱱᱟᱣᱟ ᱢᱤᱫᱴᱟᱝ ᱨᱩᱯ ᱵᱚᱱ ᱮᱢ ᱟᱠᱟᱫᱼᱟ᱾ ᱟᱨ ᱟᱵᱚ ᱢᱟ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱠᱚᱢᱟ ᱢᱟᱭᱟᱢ ᱢᱟᱭᱟᱢ ᱨᱮ ᱟᱨᱴᱤᱥᱴᱤᱠ ᱫᱚ ᱢᱮᱱᱟᱜ ᱛᱟᱵᱚᱱᱟ᱾ ᱟᱠᱷᱲᱟ ᱨᱮᱫᱚ ᱡᱷᱚᱛᱚ ᱜᱮᱵᱚᱱ ᱮᱱᱮᱡᱼᱟ, ᱡᱷᱚᱛᱚ ᱜᱮᱵᱚᱱ ᱨᱩᱭᱟ᱾ ᱛᱚ ᱚᱱᱟ ᱦᱤᱥᱟᱹᱵ ᱛᱮ ᱟᱵᱚ ᱵᱷᱤᱛᱤᱨ ᱨᱮᱦᱚᱸ ᱟᱨᱴᱤᱥᱴ ᱦᱚᱲ ᱫᱚ, ᱢᱟᱱᱮ, ᱡᱷᱚᱛᱚ ᱦᱚᱲ ᱴᱷᱮᱱ ᱜᱮ ᱟᱨᱴᱤᱥᱴ ᱨᱮᱱᱟᱜ ᱠᱩᱠᱢᱩ ᱫᱚ ᱢᱮᱱᱟᱜ ᱛᱟᱵᱚᱱᱟ᱾ ᱟᱨ ᱧᱮᱞᱚᱜ ᱠᱟᱱᱟ, ᱡᱚᱠᱷᱚᱱ ᱱᱟᱥᱮᱱᱟᱜ ᱡᱩᱫᱤ ᱥᱴᱮᱡᱽ ᱨᱮ ᱫᱮᱡ ᱠᱟᱛᱮ ᱥᱟᱦᱚᱥ ᱫᱤᱞ ᱨᱮ ᱠᱩᱲᱟᱹᱣ ᱠᱟᱛᱮ ᱡᱩᱫᱤ ᱥᱮᱨᱮᱧᱮᱫ ᱠᱷᱟᱱ ᱜᱮ ᱜᱟᱱ ᱮᱱᱟ᱾ ᱟᱫᱚ ᱱᱚᱜᱼᱚ ᱱᱚᱰᱮ ᱠᱚᱥᱪᱮᱱ ᱦᱤᱡᱩᱜ ᱠᱟᱱᱟ, ᱡᱟᱦᱟᱸ ᱟᱨᱴᱤᱥᱴ ᱞᱟᱹᱜᱤᱫ ᱛᱮ ᱚᱠᱟᱴᱟᱜ ᱪᱷᱟᱹᱛᱤᱠ ᱠᱚ ᱡᱟᱭᱜᱟ ᱨᱮᱫᱚ ᱥᱮᱨᱮᱧ ᱞᱟᱹᱜᱤᱫ ᱛᱮ ᱠᱷᱟᱱ ᱢᱤᱫᱴᱟᱝ ᱴᱨᱮᱱᱤᱝ ᱫᱚᱨᱠᱟᱨᱚᱜ ᱠᱟᱱᱟ, ᱥᱟᱨᱮ ᱜᱟᱢᱟ ᱯᱟ ᱠᱚ ᱵᱟᱰᱟᱭ ᱫᱚᱨᱠᱟᱨᱚᱜ ᱠᱟᱱᱟ, ᱥᱠᱮᱞ ᱠᱚ ᱵᱟᱰᱟᱭ ᱫᱚᱨᱠᱟᱨᱚᱜ ᱠᱟᱱᱟ, ᱟᱹᱰᱤ ᱠᱤᱪᱷᱩ ᱪᱮᱫ ᱵᱟᱰᱟᱭ ᱠᱟᱛᱮ ᱛᱚᱵᱮ ᱟᱱᱟᱝ ᱟᱨᱴᱤᱥᱴ ᱮ ᱦᱩᱭ ᱫᱟᱲᱮᱭᱟᱜᱼᱟ᱾ ᱛᱚᱵᱮ ᱟᱵᱚ ᱱᱚᱰᱮᱱᱟᱜ ᱢᱟᱯ ᱡᱳᱠ ᱢᱟ ᱚᱱᱟ ᱥᱤᱥᱴᱮᱢ ᱛᱮᱢᱟ ᱵᱟᱝ ᱠᱟᱱᱟ᱾ ᱥᱴᱮᱡᱽ ᱨᱮ ᱜᱟᱱᱮᱜᱼᱟᱭ, ᱱᱟᱥᱮᱱᱟᱜ ᱞᱟᱲᱟᱣ ᱟᱛᱮ ᱜᱟᱱ ᱦᱚᱪᱚᱭ, ᱦᱚᱲᱮ ᱮᱱᱮᱡ ᱦᱚᱪᱚᱭᱮᱫ ᱠᱚᱣᱟ, ᱵᱷᱟᱜᱤ ᱜᱮ ᱟᱲᱟᱝ ᱟᱸᱡᱚᱢᱚᱜ ᱠᱟᱱᱟ, ᱪᱚᱞᱚ ᱥᱮᱨᱮᱧ ᱢᱮ᱾ ᱚᱱᱮ ᱚᱱᱟ ᱠᱟᱨᱚᱱ ᱠᱟᱱᱟ ᱡᱟᱦᱟᱸᱛᱮ ᱟᱵᱚᱨᱮᱱ ᱱᱤᱭᱟᱹ ᱵᱷᱳᱨ ᱫᱚ ᱱᱟᱦᱟᱜ ᱥᱟᱸᱜᱮ ᱠᱚ ᱟᱨᱴᱤᱥᱴ ᱠᱟᱱᱟ᱾ ᱛᱚ ᱚᱱᱟ ᱨᱮᱱᱟᱜ ᱚᱱᱮᱧ ᱞᱟᱹᱭ ᱠᱮᱫ, ᱢᱤᱫ ᱥᱮᱱ ᱛᱮᱫᱚ ᱱᱚᱣᱟ ᱠᱟᱱᱟ, ᱡᱟᱜᱮ ᱟᱵᱚᱨᱮᱱ ᱠᱟᱱᱟ ᱵᱟᱨ ᱯᱩᱭᱥᱟᱹ ᱱᱚᱰᱮ ᱠᱷᱚᱱᱟᱜ ᱠᱚ ᱠᱟᱢᱟᱣᱮᱫᱼᱟ᱾ ᱟᱨ ᱢᱤᱫᱴᱟᱝ ᱠᱟᱛᱷᱟ ᱞᱟᱹᱭ ᱞᱮᱠᱷᱟᱱ ᱫᱚ ᱡᱮ ᱟᱵᱚᱣᱟᱜ ᱟᱨᱴᱤᱥᱴ ᱨᱮᱱᱟᱜ ᱚᱠᱟ ᱞᱮᱵᱮᱞ ᱥᱮ ᱠᱳᱣᱟᱞᱤᱴᱤ, ᱚᱱᱟ ᱡᱩᱫᱤ ᱵᱚᱱ ᱫᱚᱦᱚᱭ ᱞᱟᱹᱜᱤᱫ ᱛᱮᱠᱷᱟᱱ ᱫᱚ ᱱᱚᱰᱮ ᱠᱚᱥᱪᱮᱱ ᱛᱟᱦᱮᱱ ᱠᱟᱱᱟ, ᱱᱚᱣᱟ ᱫᱚ ᱚᱠᱟ ᱞᱮᱠᱟ ᱪᱟᱞᱟᱜ ᱠᱟᱱᱟ, ᱚᱱᱟ ᱛᱮᱫᱚ ᱵᱟᱝ ᱜᱟᱱᱚᱜᱼᱟ᱾ ᱚᱱᱟ ᱫᱚ ᱚᱠᱟ ᱠᱟᱱᱟ ᱠᱳᱣᱟᱞᱤᱴᱤ, ᱚᱱᱟᱜᱮ ᱢᱟᱹᱱ ᱮᱢᱟᱜ ᱦᱩᱭᱩᱜᱼᱟ᱾ ᱥᱮ ᱚᱠᱚᱭ ᱥᱮᱨᱮᱧ ᱮ ᱴᱨᱮᱱᱤᱝ ᱠᱟᱜᱼᱟ, ᱥᱮ ᱵᱮᱥ ᱮ ᱟᱹᱰᱤ ᱠᱤᱪᱷᱩ ᱟᱡᱟᱜ ᱟᱲᱟᱝ ᱠᱷᱚᱱᱟᱜ ᱩᱰᱩᱠ ᱫᱟᱲᱮᱭᱟᱜ ᱠᱟᱱᱟ, ᱠᱨᱤᱭᱮᱴᱤᱵᱷᱤᱴᱤ ᱩᱰᱩᱠ ᱫᱟᱲᱮᱭᱟᱜ ᱠᱟᱱᱟ, ᱥᱮ ᱟᱹᱰᱤ ᱞᱮᱠᱟᱭ ᱫᱟᱲᱮᱭᱟᱜ ᱠᱟᱱᱟ, ᱯᱞᱮᱵᱮᱠ ᱦᱚᱸᱭ ᱳᱠᱮ ᱜᱮᱭᱟ, ᱵᱤᱱᱟᱹ ᱴᱤᱭᱩᱱᱟᱨ ᱛᱮᱦᱚᱸ ᱚᱱᱠᱟ ᱜᱮ ᱟᱸᱡᱚᱢᱚᱜ ᱠᱟᱱ ᱛᱟᱭᱟ, ᱥᱮ ᱥᱴᱮᱡᱽ ᱨᱮ ᱥᱮᱨᱮᱧ ᱦᱚᱸ ᱚᱱᱠᱟ ᱜᱮ ᱟᱸᱡᱚᱢᱚᱜ ᱠᱟᱱ ᱛᱟᱭᱟ, ᱥᱮ ᱟᱨᱦᱚᱸ ᱟᱹᱰᱤ ᱨᱚᱠᱚᱢ ᱛᱮ ᱩᱱᱤᱭᱟᱜ ᱵᱷᱚᱭᱮᱥ ᱤᱭᱩᱡᱽ ᱜᱟᱱᱚᱜᱼᱟ᱾ ᱱᱚᱜᱼᱚ ᱱᱚᱣᱟ ᱫᱚ ᱞᱟᱹᱠᱛᱤ ᱠᱟᱱᱟ ᱱᱟᱦᱟᱜ᱾ ᱡᱟᱦᱟᱸ ᱛᱤᱥᱚᱜ ᱟᱵᱚ ᱡᱩᱫᱤ ᱱᱚᱣᱟ ᱟᱨᱴᱤᱥᱴᱤᱠ ᱵᱚᱱ ᱡᱤᱭᱟᱹᱲ ᱫᱚᱦᱚᱭ, ᱴᱤᱠᱟᱹᱣ ᱫᱚᱦᱚᱭ ᱠᱷᱟᱱ, ᱢᱟᱱᱮ ᱮᱴᱟᱜ ᱡᱟᱦᱟᱸᱭᱟᱜ ᱴᱷᱮᱱ ᱵᱟᱵᱚᱱ ᱦᱟᱞᱚ ᱦᱚᱪᱚᱜ ᱠᱷᱟᱱ, ᱛᱟᱦᱚᱞᱮ ᱟᱵᱚᱣᱟᱜ ᱟᱨᱴᱤᱥᱴᱤᱠ ᱠᱳᱣᱟᱞᱤᱴᱤ ᱫᱚ ᱟᱵᱚ ᱟᱵᱚᱛᱮ ᱟᱨᱦᱚᱸ ᱥᱴᱨᱚᱝ ᱦᱩᱭᱩᱜ ᱛᱟᱵᱚᱱᱟ᱾ ᱱᱚᱣᱟ ᱢᱤᱫᱴᱟᱝ ᱠᱟᱛᱷᱟᱧ ᱢᱮᱱ ᱠᱟᱜ ᱠᱟᱱᱟ᱾ ᱟᱨ ᱵᱟᱝᱠᱷᱟᱱ ᱡᱟᱦᱟᱸ ᱞᱮᱠᱟ ᱠᱚᱢᱡᱩᱨᱤ ᱦᱚᱪᱚᱭᱟᱵᱚᱱ, ᱛᱚ ᱚᱱᱠᱟ ᱛᱮᱫᱚ ᱡᱟᱦᱟᱸᱭ ᱜᱮ ᱜᱟᱱᱮᱫ ᱠᱷᱟᱱᱮ, ᱡᱟᱦᱟᱸ ᱛᱤᱥ ᱟᱵᱚᱣᱟᱜ ᱜᱮ ᱟᱯᱚᱫ ᱦᱩᱭᱩᱜᱼᱟ᱾ ᱮᱱᱠᱷᱟᱱ ᱞᱮᱠᱷᱟᱛᱮ ᱵᱟᱹᱲᱛᱤ ᱞᱮᱱᱠᱷᱟᱱ ᱜᱮ ᱵᱟᱝ ᱦᱩᱭᱩᱜᱼᱟ᱾ ᱟᱵᱚ ᱱᱚᱣᱟ ᱨᱮᱱᱟᱜ ᱡᱟᱦᱟᱸ ᱯᱟᱨᱯᱷᱮᱠᱥᱚᱱ ᱞᱮᱵᱮᱞ, ᱱᱚᱣᱟ ᱨᱮᱱᱟᱜ ᱡᱟᱦᱟᱸ ᱠᱳᱣᱟᱞᱤᱴᱤ ᱞᱮᱵᱮᱞ, ᱱᱤᱭᱟᱹ ᱥᱮᱱ ᱦᱚᱸ ᱢᱮᱫ ᱞᱩᱛᱩᱨ ᱦᱩᱭᱩᱜ ᱛᱟᱵᱚᱱᱟ᱾ ᱰᱚᱜᱚᱨᱢᱩᱱᱤ ᱴᱩᱰᱩ, ᱱᱚᱜᱼᱚ ᱱᱚᱣᱟ ᱠᱚ ᱯᱨᱳᱜᱨᱟᱢ ᱨᱮ ᱡᱟᱦᱟᱸᱭ ᱠᱚᱠᱚ ᱥᱮᱞᱮᱫᱚᱜ ᱠᱟᱱ ᱫᱚ, ᱧᱮᱧᱮᱞᱤᱭᱟᱹ ᱦᱤᱥᱟᱹᱵ ᱛᱮ ᱡᱟᱦᱟᱸᱭ ᱠᱚ ᱩᱢᱡᱷᱟᱹᱜ ᱠᱟᱱ ᱫᱚ, ᱚᱠᱟ ᱞᱮᱠᱟᱱ ᱩᱢᱮᱨᱟᱱ ᱦᱚᱲ ᱠᱚ ᱟᱹᱰᱤ ᱵᱟᱹᱲᱛᱤ ᱠᱚ ᱨᱟᱹᱥᱠᱟᱹᱜ ᱠᱟᱱᱟ? ᱡᱚᱛᱚ ᱞᱮᱠᱟᱱ ᱜᱮᱠᱚ ᱧᱮᱞᱮᱜᱼᱟ ᱠᱚ, ᱢᱮᱱᱠᱷᱟᱱ ᱡᱟᱹᱥᱛᱤ ᱫᱚ ᱧᱮᱞᱚᱜ ᱠᱟᱱᱟ ᱟᱞᱮ ᱞᱮᱠᱟᱱ ᱩᱢᱮᱨᱟᱱ ᱠᱚ ᱡᱟᱦᱟᱸ ᱛᱤᱱᱟᱹᱜ ᱢᱮᱱᱟᱜ ᱟᱠᱟᱫ ᱞᱮᱭᱟ ᱱᱤᱛᱚᱜ ᱟᱨ ᱪᱮᱫ, ᱟᱹᱰᱤ ᱰᱷᱮᱨ ᱠᱩᱲᱤ ᱜᱤᱫᱟᱹᱨ ᱠᱚᱲᱟ ᱜᱤᱫᱟᱹᱨ ᱠᱚ ᱟᱹᱰᱤ ᱥᱟᱺᱜᱤᱧ ᱥᱟᱺᱜᱤᱧ ᱠᱷᱚᱱᱟᱜ ᱠᱚ ᱦᱤᱡᱩᱜ ᱠᱟᱱᱟ᱾ ᱱᱚᱣᱟ ᱠᱷᱚᱱᱟᱜ ᱢᱤᱫᱴᱟᱝ ᱤᱧ ᱡᱟᱦᱟᱸ ᱤᱧᱟᱹᱜ ᱢᱮᱫ ᱛᱮ ᱟᱨ ᱪᱮᱫ ᱵᱟᱝ ᱠᱩᱥᱤ ᱥᱮ ᱢᱤᱫᱴᱟᱝ ᱵᱟᱹᱲᱤᱡ ᱡᱤᱱᱤᱥ ᱡᱟᱦᱟᱸᱧ ᱧᱮᱞ, ᱴᱷᱤᱠ ᱜᱮᱭᱟ, ᱟᱹᱰᱤ ᱡᱷᱟᱹᱞ ᱡᱷᱟᱹᱞ ᱠᱷᱚᱱ ᱦᱤᱡᱩᱜ ᱠᱟᱱᱟ ᱠᱚ, ᱢᱤᱫᱴᱟᱝ ᱨᱟᱹᱥᱠᱟᱹ ᱨᱮᱱᱟᱜ ᱡᱟᱭᱜᱟ ᱠᱟᱱᱟ, ᱨᱟᱹᱥᱠᱟᱹᱭᱮᱫᱼᱟ ᱠᱚ᱾ ᱢᱮᱱᱠᱷᱟᱱ ᱧᱮᱞᱚᱜ ᱠᱟᱱᱟ ᱠᱚᱲᱟ ᱜᱤᱫᱽᱨᱟᱹ ᱠᱚ ᱡᱟᱹᱥᱛᱤ ᱟᱨ ᱪᱮᱫ ᱦᱟᱺᱰᱤ ᱯᱟᱹᱣᱨᱟᱹ ᱥᱮᱱ ᱟᱹᱰᱤ ᱡᱟᱹᱥᱛᱤ ᱠᱚ ᱚᱨᱥᱚᱝᱚᱜ ᱠᱟᱱᱟ᱾ ᱥᱮᱛᱟᱜ ᱛᱮᱫᱚ ᱢᱟᱱᱮ ᱡᱟᱦᱟᱸᱭ ᱠᱚᱲᱟ ᱜᱤᱫᱽᱨᱟᱹ ᱠᱚ ᱧᱤᱫᱟᱹ ᱵᱮᱲᱟ ᱟᱨ ᱪᱮᱫ ᱯᱨᱳᱜᱨᱟᱢ ᱮᱦᱚᱵ ᱨᱮ ᱡᱟᱦᱟᱸ ᱞᱮᱠᱟᱢ ᱧᱮᱞᱮᱭᱟ, ᱟᱹᱭᱩᱵ ᱛᱮᱫᱚᱢ ᱧᱮᱞᱮᱭᱟ ᱩᱱᱤ ᱫᱚ ᱜᱷᱚᱞᱴᱟᱣ ᱴᱷᱤᱠ ᱠᱟᱱᱟᱭ ᱟᱨ ᱪᱮᱫ᱾ ᱱᱚᱣᱟ ᱫᱚ ᱢᱟᱱᱚᱛᱤ ᱴᱩᱰᱩ ᱟᱹᱰᱤ ᱢᱤᱫᱴᱮᱱ ᱜᱟᱹᱦᱤᱨ ᱩᱭᱦᱟᱹᱨ ᱡᱚᱝ ᱨᱮᱱᱟᱜ ᱠᱟᱛᱷᱟᱢ ᱞᱟᱹᱭᱮᱫ ᱛᱟᱵᱚᱱᱟ᱾ ᱱᱚᱣᱟ ᱨᱮᱱᱟᱜ ᱢᱤᱫᱴᱮᱱ ᱵᱟᱹᱲᱤᱡ ᱚᱨᱥᱚᱝ ᱦᱚᱸ ᱯᱟᱲᱟᱜ ᱠᱟᱱᱟ᱾ ᱱᱚᱣᱟ ᱵᱟᱵᱚᱛ ᱛᱮ ᱫᱚᱥᱟᱨ ᱦᱟᱹᱴᱤᱧ ᱨᱮᱵᱚᱱ ᱜᱟᱞᱢᱟᱨᱟᱣᱟ ᱱᱟᱜ ᱠᱷᱟᱱ᱾ ᱪᱮᱫ ᱞᱮᱠᱟᱱᱟᱜ ᱥᱮᱨᱮᱧ ᱠᱚ ᱵᱟᱹᱲᱛᱤ ᱠᱚ ᱠᱷᱚᱡᱚᱜ ᱠᱟᱱᱟ? ᱫᱟᱫᱟᱭ ᱢᱮᱱ ᱠᱮᱫ ᱞᱮᱠᱟ ᱧᱩᱛᱩᱢ ᱨᱮ ᱡᱟᱦᱟᱸ ᱴᱨᱟᱰᱤᱥᱚᱱᱟᱞ, ᱚᱱᱠᱟ ᱜᱮ ᱦᱟᱸᱜ ᱱᱤᱛᱚᱜ ᱢᱟ ᱟᱹᱰᱤ ᱡᱟᱹᱥᱛᱤ ᱧᱮᱞᱚᱜᱚᱜ ᱠᱟᱱᱟ ᱥᱮ ᱥᱮᱨᱮᱧᱮᱜᱼᱟ ᱞᱮ, ᱨᱟᱹᱥᱠᱟᱹ ᱦᱚᱸᱠᱚ ᱵᱩᱡᱷᱟᱹᱣᱮᱫᱼᱟ ᱠᱚ᱾ ᱢᱚᱰᱟᱨᱱ ᱠᱚᱫᱚ ᱟᱹᱰᱤᱴᱟ ᱜᱮ ᱦᱟᱸᱜ ᱠᱷᱟᱱ ᱠᱚᱢ ᱤᱫᱤ ᱟᱠᱟᱱᱟ᱾ ᱟᱫᱚ ᱧᱩᱢ ᱨᱮ ᱡᱟᱦᱟᱸ ᱴᱨᱟᱰᱤᱥᱚᱱᱟᱞ, ᱦᱳᱭᱛᱳ ᱫᱚᱝ ᱡᱟᱦᱟᱸ ᱚᱨᱤᱡᱤᱱᱟᱞ ᱢᱤᱫᱴᱟᱝ ᱡᱤᱱᱤᱥ ᱠᱟᱱᱟ, ᱚᱱᱟ ᱟᱞᱮ ᱵᱟᱝᱞᱮ ᱮᱢ ᱫᱟᱲᱮᱭᱟᱜ ᱠᱟᱱᱟ, ᱠᱟᱨᱚᱱ ᱩᱱᱠᱩ ᱵᱟᱠᱚ ᱨᱟᱹᱥᱠᱟᱹᱜ ᱠᱟᱱᱟ᱾ ᱟᱨ ᱤᱱᱟᱹ ᱚᱠᱛᱚ ᱨᱮ ᱟᱞᱮ ᱞᱮ ᱥᱮᱴᱮᱨ ᱠᱟᱱᱟ ᱩᱱᱠᱩ ᱨᱟᱹᱥᱠᱟᱹ ᱦᱚᱪᱚ ᱞᱟᱹᱜᱤᱫ᱾ ᱢᱟᱱᱮ ᱟᱞᱮ ᱴᱷᱮᱱ ᱦᱚᱸ ᱚᱱᱟ ᱠᱚᱱᱴᱨᱳᱞ ᱨᱮ ᱵᱟᱝ ᱛᱟᱦᱮᱱ ᱠᱟᱱ ᱛᱟᱞᱮᱭᱟ ᱡᱮ ᱵᱟᱝ ᱟᱞᱮ ᱱᱚᱝᱠᱟ ᱛᱮᱜᱮ ᱞᱮ ᱠᱚᱨᱟᱣᱟ ᱢᱮᱱᱛᱮ᱾ ᱱᱚᱜᱼᱚ ᱱᱚᱣᱟ ᱢᱤᱫᱴᱮᱱ ᱢᱩᱦᱤᱢ, ᱱᱚᱜᱼᱚ ᱱᱚᱣᱟ ᱢᱤᱫᱴᱮᱱ ᱠᱷᱟᱸᱜᱚᱲ ᱫᱚ ᱟᱵᱚ ᱦᱚᱲ ᱦᱚᱯᱚᱱᱟᱜ ᱥᱚᱢᱟᱡᱽ ᱨᱮᱫᱚ ᱧᱮᱞ ᱧᱟᱢᱚᱜ ᱠᱟᱱ ᱜᱮᱭᱟ᱾ ᱮᱱᱛᱮ ᱨᱮᱦᱚᱸ ᱱᱤᱭᱟᱹ ᱟᱥ ᱤᱧ ᱫᱚᱦᱚᱭᱮᱫᱼᱟ ᱡᱮ ᱟᱯᱮ ᱞᱮᱠᱟᱱ ᱡᱟᱦᱟᱸᱭ ᱠᱟᱹᱨᱤᱜᱚᱞ ᱠᱟᱱᱟ ᱯᱮ, ᱟᱯᱮ ᱞᱮᱠᱟᱱ ᱡᱟᱦᱟᱸᱭ ᱯᱟᱵᱽᱞᱤᱠ ᱯᱟᱨᱯᱷᱚᱨᱢᱟᱨ ᱠᱟᱱᱟ ᱯᱮ, ᱟᱯᱮ ᱫᱚ ᱟᱯᱮᱭᱟᱜ ᱵᱩᱫ, ᱟᱯᱮᱭᱟᱜ ᱟᱹᱠᱤᱞ ᱟᱨ ᱟᱯᱮᱭᱟᱜ ᱜᱟᱹᱦᱤᱨ ᱩᱱᱩᱭᱦᱟᱹᱨ ᱛᱟᱞᱟᱛᱮ, ᱜᱟᱹᱦᱤᱨ ᱦᱩᱱᱩᱫᱤᱥ ᱛᱟᱞᱟᱛᱮ ᱱᱤᱭᱟᱹ ᱰᱟᱦᱟᱨ ᱫᱚᱯᱮ ᱛᱟᱲᱟᱢᱟ᱾ ᱱᱤᱭᱟᱹ ᱟᱥ ᱫᱚᱦᱚ ᱠᱟᱛᱮᱫ ᱜᱮ ᱛᱮᱦᱮᱧᱟᱜ ᱱᱚᱣᱟ ᱜᱟᱞᱢᱟᱨᱟᱣ ᱨᱮᱱᱟᱜ ᱯᱩᱭᱞᱩ ᱦᱟᱹᱴᱤᱧ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱟᱵᱮᱱ ᱵᱟᱱᱟ ᱦᱚᱲ ᱜᱮ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱡᱚᱦᱟᱨ, ᱡᱚᱦᱟᱨ᱾ ᱚᱨᱠᱮᱥᱴᱨᱟ ᱠᱟᱞᱪᱟᱨ ᱟᱨ ᱦᱚᱲ ᱦᱚᱯᱚᱱ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱥᱮᱞᱮᱫ ᱞᱮᱱᱟ ᱠᱚ ᱥᱤᱝᱨᱟᱹᱭ ᱥᱚᱨᱮᱱ, ᱰᱚᱜᱚᱨᱢᱩᱱᱤ ᱴᱩᱰᱩ ᱟᱨ ᱥᱩᱛᱨᱟᱞ ᱥᱚᱨᱮᱱ᱾ ᱱᱚᱣᱟ ᱨᱮᱭᱟᱜ ᱜᱮ ᱫᱚᱥᱟᱨ ᱦᱟᱹᱴᱤᱧ ᱫᱚ ᱩᱪᱷᱟᱹᱱᱚᱜᱼᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾